ᱡᱚᱦᱟᱨ, ᱟᱨ ᱢᱤᱫᱴᱤᱡ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱡᱟᱱᱩᱣᱟᱨᱤ 1 ᱠᱟᱱᱟ᱾ ᱦᱮᱯᱤ ᱱᱤᱭᱩ ᱤᱭᱟᱨ ᱡᱚᱛᱚ ᱠᱚᱜᱮ᱾ ᱟᱨ ᱮᱱᱟᱝ ᱫᱚ ᱦᱟᱸᱜ ᱵᱟᱹᱧ ᱥᱚᱢᱚᱭ ᱠᱟᱱᱟ, ᱠᱟᱹᱢᱤ ᱠᱚ ᱮᱢᱟᱱ ᱛᱮᱢᱟᱱᱟᱜ ᱛᱟᱦᱮᱸ ᱞᱮᱱᱟ ᱵᱞᱚᱜ ᱛᱮᱭᱟᱨ᱾ ᱟᱫᱚ ᱱᱤᱛᱚᱜ ᱤᱧ ᱮᱦᱚᱵ ᱟᱠᱟᱫᱼᱟ ᱦᱟᱸᱜ᱾ ᱴᱟᱭᱤᱢ 3ᱴᱟ ᱦᱩᱭᱩᱜ ᱠᱟᱱᱟ᱾ ᱱᱚᱛᱮ ᱨᱮᱫᱚ ᱞᱳ ᱵᱟᱡᱮᱴ ᱛᱮ ᱠᱚᱨᱟᱣ ᱦᱩᱭᱩᱜ ᱠᱟᱱᱟ᱾ ᱮ, ᱫᱟᱠᱟ ᱜᱷᱚᱲᱟᱣ ᱧᱚᱜ ᱠᱟᱜ ᱯᱮ᱾ ᱫᱟᱠᱟ ᱠᱚᱫᱚ ᱤᱥᱤᱱ ᱥᱟᱹᱛ ᱩᱛᱟᱹᱨ ᱟᱠᱟᱱᱟ ᱦᱟᱸᱜ᱾ ᱱᱤᱛᱚᱜ ᱢᱚᱴᱚᱱ ᱨᱮᱱᱟᱜ ᱜᱮ ᱦᱟᱸᱜ᱾ ᱡᱤᱞᱤᱧ ᱫᱟᱠᱟ ᱠᱚ? ᱦᱳᱭ, ᱦᱳᱭ᱾ ᱪᱮᱫ ᱞᱚᱞᱚ ᱟᱠᱟᱫ ᱜᱮ ᱵᱞᱚᱜ ᱵᱷᱤᱰᱤᱭᱳ ᱛᱮ᱾ ᱵᱟᱝ, ᱤᱧ ᱟᱫᱚ ᱱᱚᱛᱮ ᱨᱮ ᱪᱷᱚᱬᱟ ᱪᱷᱚᱬᱤ ᱪᱟᱹᱞᱩ ᱟᱠᱟᱱᱟ ᱯᱟᱢᱯᱚᱰᱚ᱾ ᱚᱱᱟ ᱫᱚ ᱢᱚᱴᱚᱱ ᱠᱟᱱᱟ ᱦᱟᱸᱜ᱾ ᱤᱱᱟᱹᱜ ᱜᱮᱞᱮ ᱫᱮᱠᱷᱟᱣᱟ᱾ ᱤᱱᱟᱹᱜ ᱜᱮᱞᱮ ᱫᱮᱠᱷᱟᱣᱟ ᱚᱱᱟ ᱫᱚ᱾ ᱟᱨ ᱦᱟᱱᱛᱮ ᱨᱮᱫᱚ ᱠᱚᱴᱟ ᱵᱟᱹᱭᱥᱟᱹᱣ ᱠᱟᱱᱟ᱾ ᱟᱥᱨᱟ ᱟᱯᱮ ᱮᱢᱟᱱᱟ ᱟᱯᱮ᱾ ᱟᱨ ᱦᱟᱱᱛᱮ ᱨᱮᱫᱚ ᱪᱮᱫ ᱪᱚ ᱦᱟᱸᱜ ᱚᱱᱟ ᱰᱮᱠᱪᱤ ᱨᱮᱫᱚ ᱵᱟᱹᱧ ᱪᱮᱫ ᱟᱠᱟᱫᱼᱟ᱾ ᱜᱷᱟᱱᱴᱚ᱾ ᱜᱷᱟᱱᱴᱚ᱾ ᱞᱳ ᱵᱟᱡᱮᱴ ᱫᱷᱟᱨᱟ ᱛᱮ ᱠᱚᱨᱟᱣ ᱦᱩᱭᱩᱜ ᱠᱟᱱᱟ᱾ ᱟᱫᱚ ᱯᱚᱱᱤᱨ ᱪᱟᱹᱞᱩ ᱟᱠᱟᱱᱟ, ᱥᱟᱫᱟ ᱵᱟᱞᱟ ᱠᱚᱣᱟᱜ ᱟᱭᱴᱮᱢ᱾ ᱱᱚᱰᱮ ᱯᱚᱱᱤᱨ ᱪᱷᱚᱬᱟ ᱟᱠᱟᱱᱟ᱾ ᱟᱨ ᱚᱱᱟ ᱫᱚ ᱦᱟᱸᱜ ᱪᱮᱫ ᱢᱚᱴᱚᱨ ᱟᱨ ᱟᱹᱲᱩ᱾ ᱜᱨᱤᱱ ᱢᱚᱴᱚᱨ, ᱠᱟᱵᱩᱞᱟ ᱪᱟᱱᱟ᱾ ᱨᱩᱥᱮᱭᱟ, ᱨᱩᱥᱮᱭᱟ, ᱱᱚᱛᱮ ᱠᱚᱭᱚᱜ ᱧᱚᱜ ᱢᱮ᱾ ᱜᱨᱤᱱ ᱢᱚᱴᱚᱨ, ᱠᱟᱵᱩᱞᱟ ᱪᱷᱳᱞᱟ᱾ ᱜᱨᱤᱱ ᱢᱚᱴᱚᱨ ᱟᱨ ᱠᱟᱵᱩᱞᱟ ᱪᱷᱳᱞᱟ᱾ ᱟᱨ ᱯᱚᱱᱤᱨ᱾ ᱯᱚᱱᱤᱨ᱾ ᱱᱚᱣᱟ ᱫᱚ ᱯᱚᱱᱤᱨ ᱠᱟᱱᱟ᱾ ᱟᱨ ᱱᱚᱛᱮ ᱫᱚ ᱦᱟᱸᱜ ᱡᱚᱛᱚᱣᱟᱜ ᱫᱚ ᱯᱷᱟᱭᱱᱟᱞ ᱤᱫᱤ ᱜᱚᱫ ᱮᱱᱟ ᱡᱚᱛᱚ ᱯᱩᱨᱟᱹ᱾ ᱚᱱᱟ ᱫᱚ ᱫᱟᱠᱟ ᱦᱟᱸᱜ ᱵᱟᱨ ᱠᱷᱟᱹᱧᱪᱤ ᱦᱩᱭ ᱟᱠᱟᱱᱟ᱾ ᱟᱨ ᱚᱱᱟ ᱫᱚ ᱪᱮᱫ? ᱚᱱᱟ ᱫᱚ ᱛᱚᱨᱠᱟᱨᱤ᱾ ᱟᱨ ᱱᱚᱜᱼᱚ ᱱᱚᱣᱟ ᱫᱚ ᱦᱟᱸᱜ ᱚᱱᱮ ᱯᱟᱢᱯᱚᱲᱚ᱾ ᱟᱨ ᱱᱚᱣᱟ ᱫᱚ ᱠᱷᱚᱴᱟ, ᱠᱷᱚᱴᱟ᱾ ᱱᱚᱛᱮ ᱢᱟᱝᱥᱚ ᱦᱚᱸ ᱨᱮᱰᱤ ᱩᱛᱟᱹᱨ ᱟᱠᱟᱱᱟ, ᱢᱚᱴᱚᱱ ᱠᱟᱱᱟ᱾ ᱱᱤᱛᱚᱜ ᱫᱚ ᱜᱟᱹᱫᱷᱤ ᱵᱚᱱ ᱪᱟᱞᱟᱣ ᱧᱚᱜᱚᱜᱼᱟ, ᱡᱚᱛᱚᱣᱟᱜ ᱨᱮᱰᱤ ᱪᱟᱵᱟᱭᱮᱱᱟ᱾ ᱜᱟᱹᱫᱷᱤ ᱦᱮᱡ ᱵᱟᱲᱟ ᱠᱟᱛᱮᱫ ᱡᱚᱢ ᱧᱩ ᱠᱚ ᱦᱩᱭᱩᱜᱼᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱱᱤᱛᱚᱜ ᱫᱚ ᱛᱟᱵᱚᱱ ᱦᱟᱸᱜ ᱯᱩᱨᱟᱹ ᱜᱟᱹᱫᱷᱤ ᱩᱛᱟᱹᱨ ᱦᱮᱡ ᱦᱩᱭ ᱟᱠᱟᱱᱟ, ᱜᱟᱹᱫᱷᱤ ᱧᱚᱜ ᱦᱩᱭ ᱧᱚᱜᱚᱜ ᱠᱟᱱᱟ᱾ ᱟᱨ ᱛᱟᱨᱯᱚᱨᱮ ᱦᱟᱸᱜ ᱡᱚᱢ ᱵᱟᱲᱟ ᱠᱚ ᱦᱩᱭᱩᱜᱼᱟ᱾ ᱠᱚᱱᱴᱤᱱᱤᱭᱩ ᱛᱟᱵᱚᱱ ᱵᱞᱚᱜ ᱨᱮ ᱛᱟᱦᱮᱱ ᱯᱮ᱾ ᱟᱨ ᱜᱟᱹᱰᱭᱟᱹ ᱠᱚᱫᱚ ᱦᱟᱸᱜ ᱛᱟᱵᱚᱱ ᱤᱧ ᱫᱮᱠᱷᱟᱣ ᱟᱯᱮ ᱠᱟᱱᱟ᱾ ᱱᱚᱛᱮ ᱜᱟᱹᱰᱭᱟᱹ ᱫᱚ ᱱᱚᱰᱮ ᱜᱮ ᱜᱟᱹᱫᱷᱤ ᱦᱩᱭᱩᱜ ᱠᱟᱱᱟ ᱦᱟᱸᱜ᱾ ᱠᱚᱱᱴᱤᱱᱤᱭᱩ ᱵᱞᱚᱜ ᱨᱮ ᱛᱟᱵᱚᱱ ᱛᱟᱦᱮᱱ ᱯᱮ᱾ ᱜᱟᱹᱫᱷᱤ ᱵᱟᱲᱟ ᱠᱟᱛᱮᱫ ᱦᱟᱸᱜ ᱡᱚᱢ ᱧᱩ ᱠᱚ ᱦᱩᱭᱩᱜᱼᱟ᱾ ᱟᱫᱚ ᱦᱟᱸᱜ ᱪᱮᱫ ᱮᱢ ᱪᱤᱠᱟᱹᱭᱟ, ᱤᱱᱟᱹᱜᱮ ᱦᱟᱸᱜ ᱛᱮᱦᱮᱧᱟᱜ ᱨᱟᱹᱥᱠᱟᱹ ᱢᱟ᱾ ᱛᱚ ᱟᱵᱚ ᱫᱚ ᱦᱟᱸᱜ ᱪᱮᱫ ᱡᱚᱢ ᱜᱮ ᱵᱟᱹᱠᱤ ᱟᱠᱟᱱᱟ ᱛᱟᱞᱮ ᱦᱟᱸᱜ, ᱟᱨ ᱦᱚᱲ ᱠᱚ ᱦᱮᱡ ᱮᱱ ᱠᱷᱟᱱ ᱛᱟᱞᱮ ᱟᱫᱚ ᱦᱟᱸᱜ ᱡᱚᱢ ᱪᱟᱹᱞᱩ ᱩᱛᱟᱹᱨᱚᱜᱼᱟ᱾ ᱟᱨ ᱱᱤᱛᱚᱜ ᱫᱚ ᱦᱟᱸᱜ ᱯᱩᱨᱟᱹ ᱡᱚᱢ ᱥᱟᱹᱨᱫᱤ ᱩᱛᱟᱹᱨ ᱟᱠᱟᱱᱟ ᱛᱟᱵᱚᱱ᱾ ᱱᱮᱣᱛᱟ ᱢᱟ ᱦᱟᱸᱜ ᱵᱟᱞᱮ ᱱᱮᱣᱛᱟ ᱞᱮᱫ ᱯᱮᱭᱟ᱾ ᱡᱚᱛᱚ ᱦᱚᱲ ᱜᱮ ᱦᱟᱸᱜ ᱯᱟᱞᱮ ᱵᱚᱱ ᱠᱚᱨᱟᱣ ᱵᱟᱲᱟ ᱟᱠᱟᱫ ᱜᱮᱭᱟ, ᱡᱚᱛᱚ ᱴᱚᱞᱟ ᱨᱮᱜᱮ ᱱᱚᱣᱟ ᱱᱤᱭᱩ ᱤᱭᱟᱨ ᱨᱮᱫᱚ ᱦᱟᱸᱜ᱾ ᱦᱳᱭ, ᱦᱳᱭ, ᱱᱩᱭ ᱫᱚ ᱠᱷᱚᱴᱟ ᱵᱟᱞᱟ, ᱱᱩᱭ ᱫᱚ ᱠᱷᱚᱴᱟ ᱵᱟᱞᱟ ᱠᱟᱱᱟᱭ ᱛᱟᱞᱮ᱾ ᱢᱟᱥᱮ ᱱᱚᱛᱮ ᱠᱚᱭᱚᱜ ᱧᱚᱜ ᱢᱮ᱾ ᱦᱳᱭ, ᱦᱳᱭ, ᱴᱷᱤᱠ, ᱴᱷᱤᱠ᱾ ᱟᱨ ᱟᱫᱷᱟ ᱫᱚ ᱦᱟᱱᱠᱩ ᱦᱤᱡᱩᱜ ᱠᱟᱱ ᱜᱮᱭᱟ ᱠᱚ ᱛᱟᱞᱮ, ᱟᱹᱣᱨᱤ ᱠᱚ ᱦᱮᱡ ᱪᱟᱵᱟᱜᱼᱟ ᱦᱟᱸᱜ᱾ ᱟᱨ ᱱᱤᱛᱚᱜ ᱫᱚ ᱦᱟᱸᱜ ᱯᱩᱨᱟᱹ ᱥᱟᱹᱨᱫᱤ ᱡᱚᱢ ᱦᱩᱭ ᱪᱟᱹᱞᱩᱭᱮᱱᱟ, ᱮᱦᱚᱵ ᱩᱛᱟᱹᱨ ᱟᱠᱟᱱᱟ᱾ ᱦᱚᱸ᱾ ᱦᱳᱭ, ᱦᱳᱭ, ᱤᱫᱤᱭᱟᱠᱚ, ᱤᱫᱤᱭᱟᱠᱚ᱾ ᱮ, ᱯᱟᱛᱲᱟ ᱦᱟᱸᱰᱮ, ᱦᱟᱸᱰᱮ, ᱦᱟᱸᱰᱮ ᱤᱫᱤ ᱦᱚᱴᱚᱭ ᱯᱮ, ᱯᱟᱛᱲᱟ᱾ ᱟᱹᱜᱩᱭ ᱢᱮ, ᱯᱟᱛᱲᱟ ᱟᱹᱜᱩᱭ ᱢᱮ ᱦᱟᱸᱰᱮ ᱠᱷᱚᱱ᱾ ᱦᱟᱸᱰᱮ, ᱦᱟᱸᱰᱮ, ᱦᱟᱸᱰᱮ᱾ ᱟᱨ ᱱᱤᱛᱚᱜ ᱫᱚ ᱦᱟᱸᱜ ᱪᱟᱸᱫᱚ ᱠᱚᱫᱚ ᱦᱟᱹᱥᱩᱨ ᱪᱟᱵᱟ ᱩᱛᱟᱹᱨ ᱮᱱᱟ᱾ ᱟᱨ ᱪᱮᱫ ᱵᱟᱝ ᱤᱧ ᱢᱮᱱᱟ, ᱡᱚᱢ ᱠᱚᱢᱟ ᱦᱟᱸᱜ ᱪᱟᱹᱞᱩ ᱩᱛᱟᱹᱨ ᱟᱠᱟᱱᱟ᱾ ᱟᱨ ᱯᱮᱡᱽ ᱠᱚ ᱤᱫᱤ ᱠᱟᱛᱮ ᱟᱵᱚ ᱡᱚᱛᱚ ᱦᱚᱲ ᱱᱤᱭᱩ ᱤᱭᱟᱨ ᱜᱮ ᱦᱟᱸᱜ ᱵᱚᱱ ᱢᱟᱱᱟᱣᱮᱫᱼᱟ᱾ ᱛᱮᱦᱮᱧ ᱫᱚ ᱡᱟᱱᱩᱣᱟᱨᱤ 1 ᱛᱟᱹᱨᱤᱠᱷ ᱢᱮᱱᱛᱮ, ᱢᱟᱱᱮ ᱡᱚᱛᱚ ᱦᱚᱲ ᱜᱮᱵᱚᱱ ᱵᱟᱲᱟᱭᱟ ᱛᱮᱦᱮᱧ ᱫᱚ ᱱᱤᱭᱩ ᱤᱭᱟᱨ᱾ ᱡᱟᱦᱟᱸ ᱛᱤᱱᱟᱹᱜ ᱤᱱᱰᱤᱭᱟ ᱨᱮ ᱢᱮᱱᱟᱜ ᱵᱚᱱᱟ ᱥᱟᱱᱛᱟᱲ, ᱠᱤᱝᱵᱟ ᱞᱟᱲᱠᱟ ᱢᱮᱱᱟᱜ ᱵᱚᱱᱟ, ᱠᱤᱝᱵᱟ ᱡᱟᱦᱟᱸ ᱛᱤᱱᱟᱹᱜ ᱜᱮ ᱟᱵᱚ ᱠᱟᱴᱟᱜᱚᱨᱤ ᱢᱮᱱᱟᱜ ᱵᱚᱱᱟ, ST ᱵᱟᱝ ᱨᱮᱦᱚᱸ ᱠᱤ SC, OBC, ᱡᱟᱦᱟᱸ ᱛᱤᱱᱟᱹᱜ ᱢᱮᱱᱟᱜ ᱵᱚᱱᱟ ᱠᱟᱴᱟᱜᱚᱨᱤ, ᱢᱟᱱᱮ ᱡᱚᱛᱚ ᱦᱚᱲ ᱜᱮ ᱦᱟᱸᱜ ᱛᱮᱦᱮᱧ ᱫᱚ ᱢᱮᱱᱛᱮ ᱱᱤᱭᱩ ᱤᱭᱟᱨ ᱜᱮᱵᱚᱱ ᱢᱟᱱᱟᱣᱮᱫᱼᱟ ᱢᱮᱱᱛᱮ᱾ ᱠᱤᱱᱛᱩ ᱟᱵᱚᱣᱟᱜ ᱤᱭᱟᱨ ᱫᱚ ᱢᱮᱱᱛᱮ ᱫᱚ ᱦᱟᱸᱜ ᱢᱟᱜᱽ ᱵᱚᱸᱜᱟ ᱢᱩᱞᱩᱜ 5 ᱢᱟᱦᱟ ᱮᱱᱟᱝ ᱟᱵᱚᱣᱟᱜ ᱱᱟᱣᱟ ᱤᱭᱟᱨ ᱫᱚ ᱢᱮᱱᱛᱮ, ᱢᱟᱱᱮ ᱱᱟᱣᱟ ᱥᱮᱨᱢᱟ ᱢᱮᱱᱛᱮ ᱫᱚ ᱟᱵᱚᱣᱟᱜ ᱫᱚ᱾ ᱟᱨ ᱚᱱᱠᱟ ᱫᱚ ᱦᱟᱸᱜ ᱡᱚᱛᱚ ᱦᱚᱲ ᱠᱚ ᱢᱟᱱᱟᱣᱮᱫ ᱠᱷᱟᱱ ᱫᱚ ᱦᱟᱸᱜ ᱡᱚᱛᱚ ᱵᱚᱨᱥᱚ ᱜᱮ ᱦᱟᱸᱜ ᱡᱚᱛᱚ ᱦᱚᱲ ᱜᱮᱠᱚ ᱢᱟᱱᱟᱣᱮᱫᱼᱟ ᱡᱟᱱᱩᱣᱟᱨᱤ 1 ᱫᱚ ᱱᱟᱣᱟ ᱥᱮᱨᱢᱟ ᱢᱮᱱᱛᱮ᱾ ᱚᱱᱠᱟ ᱤᱫᱤᱭᱟᱛᱮ ᱟᱵᱚ ᱦᱚᱸ ᱥᱟᱱᱛᱟᱲ ᱠᱚᱦᱚᱸ ᱧᱮᱞ ᱠᱚᱯᱮ ᱱᱤᱛᱚᱜ ᱫᱚ ᱡᱚᱛᱚ ᱜᱮ ᱟᱵᱚ ᱱᱟᱣᱟ ᱤᱭᱟᱨ ᱫᱚ ᱢᱮᱱᱛᱮ ᱡᱟᱱᱩᱣᱟᱨᱤ 1 ᱜᱮ ᱡᱚᱛᱚ ᱦᱚᱲ ᱜᱮᱵᱚᱱ ᱢᱟᱱᱟᱣᱟ᱾ ᱠᱤᱱᱛᱩ ᱟᱵᱚ ᱥᱟᱱᱛᱟᱲ ᱠᱚᱣᱟᱜ ᱫᱚ ᱦᱟᱸᱜ ᱠᱤᱝᱵᱟ ᱞᱟᱲᱠᱟ ᱠᱚᱣᱟᱜ ᱚᱱᱟ ᱫᱚ ᱦᱟᱸᱜ ᱢᱟᱱᱮ ᱱᱟᱣᱟ ᱤᱭᱟᱨ ᱫᱚ ᱵᱟᱝ ᱠᱟᱱᱟ ᱟᱵᱚᱣᱟᱜ ᱫᱚ᱾ ᱤᱧ ᱫᱚ ᱵᱟᱹᱧ ᱦᱮᱸᱭᱟ᱾ ᱵᱟᱝᱟ, ᱟᱹᱵᱤᱱ ᱵᱟᱹᱵᱤᱱ ᱦᱮᱸ ᱨᱮᱦᱚᱸ ᱟᱹᱵᱤᱱ ᱢᱤᱫᱴᱤᱡ ᱤᱱᱴᱩ ᱛᱟᱦᱮᱱᱟ ᱵᱚᱭᱦᱟ, ᱟᱹᱵᱤᱱ ᱞᱟᱹᱭ ᱵᱤᱱ᱾ ᱦᱳᱭ᱾ ᱛᱟᱦᱮᱱᱤᱧ ᱦᱮᱸ, ᱤᱧ ᱢᱮᱱᱟᱜᱼᱟ, ᱢᱟ ᱠᱩᱞᱤᱧ ᱢᱮ᱾ ᱦᱳᱭ, ᱛᱚ ᱟᱹᱵᱤᱱ ᱵᱤᱱ ᱞᱟᱹᱭᱟ, ᱢᱟᱱᱮ ᱟᱵᱚ ᱥᱟᱱᱛᱟᱲ ᱠᱚᱣᱟᱜ ᱠᱤᱝᱵᱟ ᱟᱵᱚ ᱤᱱᱰᱤᱭᱟ ᱨᱮ ᱡᱟᱦᱟᱸ ᱛᱤᱱᱟᱹᱜ ST category ᱢᱮᱱᱟᱜ ᱠᱚᱣᱟ, ᱟᱨ ᱵᱟᱠᱷᱟᱱ ᱢᱟ ᱡᱟᱦᱟᱸ ᱛᱤᱱᱟᱹᱜ ᱡᱟᱦᱟᱸ ᱞᱮᱠᱟᱱ ᱠᱟᱴᱟᱜᱚᱨᱤ ᱢᱮᱱᱟᱜ ᱠᱚᱣᱟ, SC, BC ᱡᱚᱛᱚ ᱢᱮᱱᱟᱜ ᱠᱚᱣᱟ, BC ᱠᱚ᱾ ᱦᱳᱭ, ᱞᱟᱹᱭ ᱵᱤᱱ᱾ ᱡᱚᱛᱚ ᱢᱮᱱᱟᱜ ᱠᱚᱣᱟ, ᱠᱤᱱᱛᱩ ᱡᱚᱛᱚ ᱜᱮ ᱛᱮᱦᱮᱧᱟᱜ ᱡᱟᱱᱩᱣᱟᱨᱤ 1 ᱢᱮᱱᱛᱮ ᱢᱟᱱᱮ ᱡᱚᱛᱚ ᱦᱚᱲ ᱜᱮᱠᱚ ᱢᱟᱱᱟᱣᱮᱫᱼᱟ ᱛᱮᱦᱮᱧᱟᱜ ᱫᱚ ᱱᱚᱣᱟ ᱵᱚᱨᱥᱚ ᱢᱮᱱᱛᱮ᱾ ᱤᱧ ᱱᱤᱱᱟᱹᱜ ᱤᱧ ᱢᱮᱱᱟ, ᱠᱮᱵᱚᱞ ᱟᱵᱚ ᱢᱟᱱᱮ ᱵᱷᱟᱨᱚᱛ ᱨᱮ, ᱢᱟᱱᱮ ᱟᱵᱚ ᱤᱱᱰᱤᱭᱟ ᱨᱮᱱᱟᱜ ᱠᱟᱛᱷᱟ ᱱᱟᱜ ᱤᱧ ᱢᱮᱱᱟ᱾ ᱦᱮᱸ, ᱦᱮᱸ᱾ ᱛᱚ ᱟᱵᱚᱣᱟᱜ ᱢᱤᱫᱴᱤᱡ ᱧᱮᱞ ᱵᱤᱱ, ᱟᱵᱚᱣᱟᱜ ᱥᱟᱱᱛᱟᱲᱟᱜ, ᱢᱟᱱᱮ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱛᱤᱥ ᱱᱟᱜ ᱟᱵᱚ ᱥᱟᱨᱱᱟ ᱢᱮᱱᱛᱮ ᱱᱚᱣᱟ ᱥᱚᱝᱵᱤᱫᱷᱟᱱ ᱨᱮ ᱱᱟᱜ ᱥᱟᱨᱱᱟ ᱠᱳᱰ ᱛᱤᱥᱮ ᱮᱢᱚᱜᱼᱟ ᱜᱚᱨᱢᱮᱱᱴ? ᱛᱤᱥᱮ ᱮᱢᱚᱜ ᱠᱟᱱᱟ? ᱦᱳᱭ, ᱦᱳᱭ᱾ ᱤᱱ ᱡᱚᱠᱷᱚᱱ ᱵᱚ ᱴᱷᱤᱠᱟᱹᱜ ᱠᱟᱱ ᱱᱩᱠᱩ ᱫᱚ ᱥᱟᱱᱛᱟᱲ ᱠᱟᱱᱟ ᱠᱚ, ᱢᱟᱱᱮ ᱥᱟᱨᱱᱟ, ᱢᱟᱱᱮ ᱥᱟᱱᱛᱟᱲ, ᱥᱟᱱᱛᱟᱲ, ᱞᱟᱲᱠᱟ, ᱢᱟᱦᱞᱮ, ᱢᱩᱰᱟᱹ, ᱱᱟᱜ ᱩᱱᱠᱩ ᱠᱚ ᱧᱩᱛᱩᱢ ᱟᱠᱚ ᱠᱟᱱᱟ, ᱩᱱᱠᱩ ᱫᱚ ᱱᱟᱜ ᱥᱟᱨᱱᱟ ᱦᱚᱲ᱾ ᱩᱱᱠᱩ ᱢᱟ ᱱᱟᱜ ᱟᱵᱚ ᱢᱟᱱᱮ ᱮᱥᱴᱤ ᱨᱮᱠᱚ ᱪᱟᱹᱞᱩᱜ ᱠᱟᱱ ᱠᱷᱟᱱ, ᱦᱳᱭ, ᱥᱟᱱᱛᱟᱲ ᱠᱟᱱᱟ ᱠᱚ᱾ ᱴᱷᱤᱠ, ᱴᱷᱤᱠ᱾ ᱥᱟᱱᱛᱟᱲ᱾ ᱛᱚ ᱚᱱᱟ ᱦᱤᱥᱟᱹᱵ ᱛᱤᱧ ᱢᱮᱱᱟ, ᱠᱤᱱᱛᱩ ᱟᱵᱚ ᱱᱤᱱᱟᱹᱜ ᱦᱚᱲᱟᱜ ᱡᱟᱦᱟᱸᱧ ᱢᱮᱱ ᱠᱮᱜᱼᱟ ᱱᱟᱜ, ᱢᱟᱱᱮ ᱠᱟᱥᱴ ᱛᱟᱵᱚᱱ, ᱡᱟᱹᱛᱤ, ᱩᱱᱠᱩᱣᱟᱜ ᱦᱚᱲ ᱦᱤᱥᱟᱹᱵ ᱛᱮᱫᱚ ᱦᱩᱱᱟᱹᱝ ᱟᱵᱚᱣᱟᱜ ᱢᱟᱱᱮ ᱧᱩᱛᱩᱢ ᱥᱟᱶ, ᱢᱟᱱᱮ ᱡᱟᱹᱛᱤ ᱥᱟᱶᱛᱮ ᱟᱵᱚᱣᱟᱜ ᱢᱟᱱᱟᱣ ᱵᱟᱛᱟᱣ ᱫᱚ ᱦᱩᱱᱟᱹᱝ ᱦᱩᱭᱩᱜ ᱠᱟᱱᱟ᱾ ᱱᱚᱣᱟ ᱫᱚ ᱢᱟᱱᱮ ᱯᱩᱭᱞᱩ ᱫᱚ ᱦᱩᱭᱩᱜ ᱠᱟᱱᱟ ᱪᱮᱫ ᱢᱟᱥ ᱛᱟᱵᱚ? ᱢᱟᱜᱽ ᱵᱚᱸᱜᱟ᱾ ᱢᱟᱜᱽ ᱫᱚ ᱵᱟᱝ ᱠᱟᱱᱟ ᱱᱚᱣᱟ ᱫᱚ᱾ ᱢᱟᱱᱮ ᱟᱵᱚᱣᱟᱜ ᱫᱚ ᱡᱟᱱᱩᱣᱟᱨᱤ ᱢᱟᱥ ᱠᱟᱱᱟ, ᱵᱩᱡᱷᱟᱹᱣ᱾ ᱡᱟᱱᱩᱣᱟᱨᱤ ᱫᱚ ᱩᱲᱤᱭᱟᱹ ᱛᱮᱢ ᱞᱟᱹᱭᱟ᱾ ᱛᱮᱦᱮᱧ ᱫᱚ ᱤᱝᱨᱮᱡᱤ ᱠᱟᱱᱟ, ᱱᱚᱣᱟ ᱡᱟᱱᱩᱣᱟᱨᱤ ᱢᱟᱥ ᱫᱚ ᱤᱝᱨᱮᱡᱽ ᱠᱚ ᱥᱟᱥᱚᱱ ᱤᱫᱤ ᱠᱟᱛᱮ ᱦᱟᱸᱜ᱾ ᱡᱟᱱᱩᱣᱟᱨᱤ ᱫᱚ ᱤᱝᱨᱮᱡᱤ᱾ ᱡᱟᱱᱩᱣᱟᱨᱤ ᱛᱮ ᱢᱟᱱᱮ ᱤᱝᱨᱮᱡᱤ᱾ ᱟᱵᱚ ᱫᱚ ᱯᱩᱥ ᱵᱚᱸᱜᱟ᱾ ᱦᱳᱭ᱾ ᱯᱩᱥ ᱵᱚᱸᱜᱟ ᱫᱚ ᱟᱵᱚᱣᱟᱜ ᱫᱚ ᱱᱟᱣᱟ ᱥᱮᱨᱢᱟ ᱫᱚ ᱵᱟᱝ ᱠᱟᱱᱟ᱾ ᱟᱵᱚᱣᱟᱜ ᱫᱚ ᱢᱟᱜᱽ ᱵᱚᱸᱜᱟ ᱢᱩᱞᱩᱜ 5 ᱢᱟᱦᱟ ᱠᱟᱱᱟ ᱟᱵᱚᱣᱟᱜ ᱱᱟᱣᱟ ᱥᱮᱨᱢᱟ ᱫᱚ ᱦᱟᱸᱜ᱾ ᱡᱟᱦᱟᱸᱭ ᱦᱤᱡᱩᱜ ᱠᱟᱱᱟ, ᱢᱟᱜᱽ ᱠᱟᱱᱟ, ᱦᱳᱭ, ᱦᱳᱭ, ᱦᱳᱭ᱾ ᱯᱩᱥ ᱵᱚᱸᱜᱟ ᱧᱤᱨᱟ᱾ ᱫᱮᱠᱷᱟᱣ ᱧᱚᱜ᱾ ᱫᱟᱨᱟᱭ ᱟᱞᱚᱢ ᱵᱚᱸᱜᱟ᱾ ᱫᱮᱠᱷᱟᱣ ᱧᱚᱜ ᱜᱮᱭᱟ ᱚᱱᱠᱟ᱾ ᱫᱟᱨᱟᱭ ᱵᱚᱸᱜᱟ, ᱱᱩᱭ ᱫᱚ ᱯᱩᱥ ᱵᱚᱸᱜᱟ ᱠᱟᱱᱟ᱾ ᱫᱟᱨᱟᱭ ᱵᱚᱸᱜᱟ ᱛᱮᱦᱮᱧ ᱢᱩᱞᱩᱜᱚᱜ ᱠᱷᱟᱱ, ᱛᱮᱦᱮᱧ ᱫᱚ ᱦᱩᱭᱩᱜ ᱠᱟᱱᱟ ᱨᱚᱵᱤᱵᱟᱨ, ᱵᱟᱠᱷᱟᱱ ᱥᱚᱱᱤᱵᱟᱨ, ᱵᱟᱠᱷᱟᱱ ᱛᱮᱦᱮᱧ ᱫᱚ ᱪᱮᱫ? ᱡᱟᱦᱟᱱ ᱵᱟᱨ ᱠᱟᱱ ᱜᱮ ᱦᱟᱸᱜ᱾ ᱪᱮᱫ ᱵᱟᱨ ᱠᱟᱱᱟ? ᱨᱚᱵᱤᱵᱟᱨ᱾ ᱛᱮᱦᱮᱧ ᱫᱚ ᱨᱚᱵᱤᱵᱟᱨ ᱠᱟᱱᱟ᱾ ᱨᱚᱵᱤᱵᱟᱨ ᱛᱮᱦᱮᱧ ᱫᱚ ᱢᱩᱞᱩᱜ ᱮᱱᱟ᱾ ᱠᱟᱲᱮ, ᱠᱟᱲᱮ ᱫᱟ ᱧᱮᱞ ᱧᱚᱜ ᱯᱚᱫ ᱠᱟᱛᱷᱟ᱾ ᱥᱳᱢᱵᱟᱨ, ᱢᱚᱝᱜᱚᱞᱵᱟᱨ, ᱵᱩᱫᱷᱵᱟᱨ, ᱦᱚᱲ ᱠᱚ, ᱠᱚᱲᱟ ᱠᱚ, ᱠᱟᱲᱮ, ᱠᱟᱲᱮ ᱫᱟ ᱟᱵᱟᱨ ᱠᱚᱲᱟ ᱠᱚ ᱠᱚᱢᱯᱞᱮᱱᱮᱜᱼᱟ ᱡᱮ ᱜᱩᱨᱩᱵᱟᱨ ᱫᱚ ᱦᱩᱱᱟᱹᱝ ᱦᱩᱭᱩᱜ ᱠᱟᱱᱟ ᱟᱵᱚᱣᱟᱜ ᱢᱟᱜᱽ ᱵᱚᱸᱜᱟ ᱨᱮᱱᱟᱝ ᱯᱩᱭᱞᱩ, ᱢᱟᱱᱮ ᱯᱩᱭᱞᱩ ᱱᱟᱣᱟ ᱥᱮᱨᱢᱟ ᱨᱮᱱᱟᱜ ᱮᱦᱚᱵ ᱠᱷᱚᱱᱟᱜ ᱢᱮᱱ ᱢᱟᱜᱽ ᱵᱚᱸᱜᱟ, ᱢᱟᱱᱮ ᱢᱟᱜᱽ ᱵᱚᱸᱜᱟ ᱢᱩᱞᱩᱜ 5 ᱚᱱᱟ ᱫᱚ ᱱᱚᱰᱮ ᱫᱚ, ᱱᱚᱰᱮ ᱫᱚ ᱵᱟᱝ, ᱱᱚᱰᱮ ᱫᱚ ᱵᱟᱝ, ᱚᱱᱟ ᱥᱟᱱᱛᱟᱲ ᱠᱚᱣᱟᱜ, ᱟᱵᱚ ᱥᱟᱢᱱᱟ ᱨᱮ᱾ ᱥᱟᱱᱛᱟᱲ ᱠᱚᱣᱟᱜ ᱢᱩᱞᱩᱜ 5 ᱢᱟᱦᱟ ᱫᱚ ᱢᱟᱜᱽ ᱵᱚᱸᱜᱟ ᱢᱩᱞᱩᱜ 5 ᱫᱤᱱ ᱨᱮ᱾ ᱮᱱᱠᱷᱟᱱ ᱫᱚ ᱢᱮᱱᱟ, ᱟᱪᱪᱷᱟ, ᱟᱪᱪᱷᱟ, ᱟᱪᱪᱷᱟ᱾ ᱮᱱᱠᱷᱟᱱ ᱫᱚ ᱢᱮᱱᱟ ᱱᱟᱣᱟ ᱥᱮᱨᱢᱟ᱾ ᱴᱷᱤᱠ, ᱴᱷᱤᱠ, ᱴᱷᱤᱠ᱾ ᱱᱚᱣᱟ ᱫᱚ ᱩᱲᱤᱭᱟᱹ ᱪᱷᱟᱹᱛᱤᱠ ᱱᱟᱜ᱾ ᱪᱷᱟᱹᱛᱤᱠ ᱠᱚᱣᱟᱜ ᱠᱟᱱᱟ ᱦᱟᱸᱜ᱾ ᱱᱚᱣᱟ ᱫᱚ ᱦᱟᱸᱜ ᱱᱚᱣᱟ ᱥᱮᱨᱢᱟ ᱢᱮᱱᱛᱮ ᱫᱚ ᱱᱚᱣᱟ ᱫᱚ ᱪᱷᱟᱹᱛᱤᱠ ᱠᱚᱣᱟᱜ ᱠᱟᱱᱟ᱾ ᱤᱝᱨᱮᱡᱤ, ᱛᱮᱞᱜᱩ, ᱛᱟᱢᱤᱞ ᱮᱢᱟᱱ ᱛᱮᱢᱟᱱ ᱧᱩᱛᱩᱢ ᱢᱮᱱᱟᱜ ᱠᱚᱣᱟ, ᱩᱱᱠᱩᱣᱟᱜ ᱛᱮᱜᱮ ᱱᱟᱦᱟᱜ ᱟᱵᱚ ᱦᱚᱸᱵᱚ ᱥᱮᱞᱮᱫ ᱟᱠᱟᱱᱟ᱾ ᱥᱮᱞᱮᱫ ᱟᱠᱟᱱᱟ᱾ ᱟᱵᱚ ᱢᱟ ᱥᱟᱨᱱᱟ ᱫᱷᱚᱨᱚᱢ ᱠᱳᱰ ᱜᱮ ᱵᱟᱭ ᱛᱮᱦᱮᱧ ᱵᱷᱳᱨ ᱵᱟᱭ ᱮᱢ ᱟᱠᱟᱫ ᱜᱮᱭᱟ᱾ ᱵᱟᱭ ᱮᱢ ᱟᱠᱟᱫ ᱜᱮᱭᱟ᱾ ᱦᱳᱭ, ᱦᱳᱭ, ᱴᱷᱤᱠ, ᱟᱨ ᱴᱷᱤᱠ᱾ ᱮᱢᱟ ᱪᱮ ᱵᱟᱭ ᱮᱢᱟ, ᱚᱱᱟ ᱢᱟ ᱵᱟᱹᱧ ᱢᱮᱱ ᱠᱮᱭᱟ᱾ ᱟᱨ ᱤᱱᱟᱹ ᱯᱚᱨᱮ ᱠᱟᱲᱮᱭᱟ ᱵᱷᱟᱭ ᱟᱵᱚ ᱪᱮᱫ ᱮ ᱞᱟᱹᱭ ᱧᱚᱜᱟ ᱛᱮᱦᱮᱧ ᱱᱤᱭᱩ ᱤᱭᱟᱨ, ᱢᱟᱱᱮ, ᱤᱫᱤ ᱠᱟᱛᱮᱫ ᱦᱟᱸᱜ, ᱢᱟᱱᱮ, ᱱᱚᱣᱟ ᱢᱟᱜᱽ ᱵᱚᱸᱜᱟ ᱢᱩᱞᱩᱜ 5 ᱢᱟᱦᱟ ᱟᱵᱚᱣᱟᱜ ᱱᱤᱭᱩ ᱤᱭᱟᱨ ᱫᱚ᱾ ᱚᱱᱟ ᱵᱤᱥᱚᱭ ᱤᱫᱤ ᱠᱟᱛᱮᱫ ᱦᱟᱸᱜ ᱟᱡ ᱠᱤᱪᱷᱤ ᱤᱱᱴᱟᱨᱵᱷᱤᱭᱩ ᱟᱡᱟᱜ ᱤᱧ ᱤᱫᱤ ᱧᱚᱜᱮᱜᱼᱟ, ᱠᱟᱬᱚᱱᱫᱤ ᱴᱩᱰᱩ ᱵᱷᱟᱭᱟᱜ᱾ ᱱᱚᱣᱟ ᱟᱵᱚ, ᱢᱟᱱᱮ, ᱥᱟᱱᱛᱟᱲ ᱯᱟᱨᱟᱵᱽ ᱢᱟ ᱵᱟᱝ ᱠᱟᱱᱟ, ᱱᱚᱣᱟ ᱤᱝᱞᱤᱥ ᱯᱟᱨᱟᱵᱽ ᱠᱟᱱᱟ᱾ ᱤᱝᱞᱤᱥ ᱯᱟᱨᱟᱵᱽ ᱦᱤᱥᱟᱹᱵ ᱛᱮ ᱟᱵᱚ, ᱤᱝᱞᱤᱥ ᱯᱟᱨᱟᱵᱽ ᱦᱤᱥᱟᱹᱵ ᱛᱮ ᱟᱵᱚ ᱢᱟᱱᱟᱣᱮᱫᱼᱟ ᱱᱤᱭᱩ ᱤᱭᱟᱨ ᱢᱮᱱᱛᱮ᱾ ᱟᱫᱚ ᱟᱨ ᱱᱚᱝᱠᱟ ᱟᱵᱚ ᱡᱟᱭᱡᱩᱜᱽ ᱜᱮ ᱦᱟᱸᱜ ᱱᱚᱝᱠᱟ ᱤᱝᱞᱤᱥ ᱯᱟᱨᱟᱵᱽ ᱢᱮᱱᱛᱮ ᱜᱮ ᱦᱟᱸᱜ ᱯᱟᱨᱟᱵᱮᱫᱼᱟ, ᱡᱟᱦᱟᱸ ᱞᱮᱠᱟ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱡᱟᱦᱟᱸ ᱞᱮᱠᱟ ᱵᱩᱡᱷᱟᱹᱜ ᱠᱟᱱᱟ ᱱᱤᱛᱚᱜ ᱤᱝᱞᱤᱥ ᱯᱟᱨᱟᱵᱽ ᱦᱤᱥᱟᱹᱵ ᱛᱮᱜᱮ ᱦᱟᱸᱜ ᱢᱟᱱᱟᱣ᱾ ᱢᱟᱱᱮ ᱟᱵᱚ ᱥᱟᱨᱱᱟ ᱠᱳᱰ ᱟᱹᱣᱨᱤ ᱮᱢᱟ ᱵᱚᱱ ᱵᱷᱳᱨ ᱫᱚ ᱦᱟᱸᱜ ᱟᱵᱚ ᱫᱚ ᱮᱢ ᱵᱷᱳᱨ ᱛᱮ ᱵᱟᱭ ᱮᱢ ᱵᱷᱳᱨ ᱛᱮ ᱱᱤᱛᱚᱜ ᱟᱪᱪᱷᱟ᱾ ᱯᱟᱲᱦᱟᱣ ᱦᱚᱪᱚᱭᱮᱫ ᱠᱚᱣᱟ ᱵᱚ ᱤᱝᱞᱤᱥ ᱢᱤᱰᱤᱭᱟᱢ ᱥᱠᱩᱞ ᱨᱮ ᱟᱪᱪᱷᱟ, ᱜᱤᱫᱽᱨᱟᱹ᱾ ᱟᱪᱪᱷᱟ᱾ ᱤᱝᱞᱤᱥ ᱢᱤᱰᱤᱭᱟᱢ ᱥᱠᱩᱞ ᱨᱮᱵᱚ ᱯᱟᱲᱦᱟᱣ ᱦᱚᱪᱚᱭᱮᱫ ᱠᱚᱣᱟ᱾ ᱟᱨ ᱟᱪᱪᱷᱟ᱾ ᱥᱴᱮᱴ ᱜᱚᱵᱷᱚᱨᱱᱢᱮᱱᱴ ᱨᱮᱢᱟ ᱩᱱᱟᱹᱜ ᱵᱟᱵᱚ ᱯᱟᱲᱦᱟᱣ ᱦᱚᱪᱚᱭᱮᱫ ᱠᱚᱣᱟ᱾ ᱟᱪᱪᱷᱟ, ᱟᱪᱪᱷᱟ, ᱴᱷᱤᱠ, ᱴᱷᱤᱠ᱾ ᱚᱱᱟ ᱦᱤᱥᱟᱹᱵ ᱛᱤᱧ ᱢᱮᱱᱮᱫᱼᱟ, ᱱᱤᱛᱚᱜ ᱫᱚ ᱟᱵᱚ ᱫᱚ ᱤᱝᱞᱤᱥ ᱦᱤᱥᱟᱹᱵ ᱛᱮᱜᱮ ᱱᱟᱦᱟᱜ ᱵᱚ ᱪᱟᱹᱞᱩᱜᱼᱟ ᱱᱟᱦᱟᱜ᱾ ᱟᱪᱪᱷᱟ, ᱡᱟᱦᱟᱸ ᱟᱪᱪᱷᱟ᱾ ᱦᱤᱥᱟᱹᱵ ᱫᱚ᱾ ᱟᱪᱪᱷᱟ, ᱟᱪᱪᱷᱟ᱾ ᱦᱳᱭ᱾ ᱛᱚᱵᱮ ᱟᱵᱚ ᱠᱟᱬᱚᱱᱫᱤ ᱵᱷᱟᱭ᱾ ᱵᱟᱝᱟ ᱪᱮ ᱥᱟᱱᱛᱟᱲ ᱠᱚᱣᱟᱜ ᱵᱟᱝᱟ, ᱱᱚᱣᱟ ᱫᱚ ᱤᱝᱞᱤᱥ ᱠᱚᱣᱟᱜ᱾ ᱵᱟᱝᱟ᱾ ᱱᱚᱣᱟ ᱫᱚ ᱡᱚᱛᱚ ᱤᱝᱨᱮᱡᱽ ᱠᱚᱣᱟᱜ ᱡᱟᱦᱟᱸ ᱞᱮᱠᱟ ᱢᱟᱲᱟᱝ ᱠᱚ ᱥᱟᱥᱚᱱ ᱤᱫᱤ ᱞᱮᱫ ᱵᱚᱱᱟ, ᱟᱵᱚ ᱦᱚᱸ ᱱᱤᱛᱚᱜ ᱦᱚᱸ ᱟᱠᱚ ᱵᱟᱹᱱᱩᱜ ᱟᱠᱟᱫ ᱠᱚ ᱨᱮᱦᱚᱸ ᱱᱚᱣᱟ ᱫᱤᱥᱚᱢ ᱨᱮ ᱟᱵᱚ ᱛᱮ ᱨᱮᱦᱚᱸ ᱟᱵᱚ ᱛᱮᱜᱮ ᱵᱚᱱ ᱥᱟᱥᱚᱱᱚᱜ ᱠᱟᱱᱟ ᱦᱟᱸᱜ᱾ ᱱᱚᱣᱟ ᱫᱚ ᱟᱵᱚ ᱥᱟᱱᱛᱟᱲ ᱠᱚ ᱵᱟᱠᱷᱟᱱ ᱟᱨ ᱡᱟᱦᱟᱸ ᱛᱤᱱᱟᱹᱜ ᱠᱟᱴᱟᱜᱚᱨᱤ ᱢᱮᱱᱟᱜ ᱠᱚᱣᱟ ᱡᱚᱛᱚ ᱠᱚᱜᱮ ᱡᱟᱱᱣᱟᱨ ᱤᱝᱨᱮᱡᱽ ᱠᱚᱣᱟᱜ ᱤᱫᱤ ᱟᱛᱮ, ᱤᱝᱨᱮᱡᱽ ᱠᱚᱣᱟᱜ ᱥᱟᱥᱚᱱ ᱫᱚ ᱦᱟᱸᱜ ᱱᱤᱛᱚᱜ ᱫᱚ ᱟᱵᱚ ᱮᱱᱴᱟᱨ ᱨᱮᱫᱚ ᱦᱟᱸᱜ ᱵᱟᱹᱱᱩᱜ ᱟᱠᱟᱫ ᱞᱮᱠᱟ ᱠᱟᱛᱷᱟ, ᱠᱤᱱᱛᱩ ᱮᱱ ᱨᱮᱦᱚᱸ ᱜᱮ ᱤᱝᱞᱤᱥ ᱛᱮᱜᱮ ᱵᱚᱱ ᱯᱟᱲᱦᱟᱜᱼᱟ, ᱤᱝᱞᱤᱥ ᱛᱮ ᱡᱚᱛᱚᱣᱟᱜ, ᱠᱤᱱᱛᱩ ᱟᱵᱚ ᱤᱝᱞᱤᱥ ᱛᱮᱵᱚᱱ ᱨᱚᱲᱟ, ᱡᱚᱛᱚᱣᱟᱜ ᱜᱮ ᱤᱝᱞᱤᱥ ᱛᱮᱜᱮ᱾ ᱠᱤᱱᱛᱩ ᱟᱵᱚ ᱥᱟᱱᱛᱟᱲ ᱠᱚᱫᱚ ᱥᱟᱱᱛᱟᱲ ᱪᱮᱫ ᱞᱮᱠᱟ ᱵᱚᱱ ᱵᱟᱧᱪᱟᱣ ᱫᱚᱦᱚᱭᱟ, ᱵᱟᱦᱟ, ᱥᱚᱨᱦᱟᱭ, ᱵᱟᱠᱷᱟᱱ ᱱᱟᱣᱟ ᱥᱮᱨᱢᱟ ᱪᱮᱫ ᱞᱮᱠᱟ ᱵᱚᱱ ᱵᱟᱧᱪᱟᱣ ᱫᱚᱦᱚᱭᱟ, ᱚᱱᱟ ᱫᱚ ᱟᱵᱚ, ᱢᱟᱱᱮ, ᱟᱵᱚ ᱤᱱᱰᱤᱭᱟ ᱨᱮ ᱡᱟᱦᱟᱸ ᱛᱤᱱᱟᱹᱜ ST ᱵᱟᱠᱷᱟᱱ, ᱢᱟᱱᱮ, ᱟᱵᱚ ST Santal ᱠᱟᱴᱟᱜᱚᱨᱤ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱠᱤᱱᱛᱩ ᱚᱱᱟ ᱨᱮᱫᱚ ᱮᱠᱡᱩᱴ ᱫᱚ ᱚᱠᱚᱭ ᱦᱚᱸ ᱵᱟᱹᱱᱩᱜ ᱵᱚᱱᱟ᱾ ᱛᱮᱦᱮᱧ ᱵᱷᱳᱨ ᱡᱟᱦᱟᱸ ᱛᱤᱱᱟᱹᱜ ᱱᱤᱭᱩᱡᱽ ᱠᱚᱧ ᱧᱮᱞᱮᱜᱼᱟ ᱟᱨ ᱵᱟᱠᱷᱟᱱ ᱫᱚ ᱡᱟᱦᱟᱸ ᱛᱤᱱᱟᱹᱜ ᱤᱱᱯᱷᱚᱨᱢᱮᱥᱚᱱ ᱦᱤᱡᱩᱜ ᱠᱟᱱᱟ ᱥᱳᱥᱟᱞ ᱢᱤᱰᱤᱭᱟ ᱛᱮ, ᱚᱱᱟ ᱨᱮᱦᱚᱸ ᱮᱱ ᱨᱮᱦᱚᱸ ᱜᱮ ᱢᱟᱱᱮ ᱟᱵᱚ ᱥᱟᱱᱛᱟᱲ ᱠᱚᱫᱚ ᱮᱠᱡᱩᱴ ᱜᱮ ᱵᱟᱹᱱᱩᱜ ᱵᱚᱱᱟ᱾ ᱤᱱᱰᱤᱭᱟ ᱨᱮᱱ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚᱣᱟ, ᱮᱱᱠᱷᱟᱱ ᱫᱚ ᱟᱵᱚ ᱦᱚᱸ ᱡᱚᱛᱚ ᱦᱚᱲ ᱜᱮ ᱱᱚᱣᱟ ᱱᱟᱣᱟ ᱥᱮᱨᱢᱟ ᱢᱮᱱᱛᱮ, ᱡᱟᱱᱩᱣᱟᱨᱤ 1 ᱢᱮᱱᱛᱮ ᱢᱟᱱᱟᱣᱮᱫᱼᱟ ᱵᱚᱱ᱾ ᱵᱟᱫᱽᱫᱷᱚ᱾ ᱢᱟᱱᱟᱣ ᱛᱮ ᱵᱟᱫᱽᱫᱷᱚ ᱞᱮᱠᱟ ᱩᱛᱟᱹᱨ, ᱵᱟᱫᱽᱫᱷᱚ ᱩᱛᱟᱹᱨ ᱜᱮ᱾ ᱵᱟᱫᱽᱫᱷᱚ᱾ ᱵᱟᱠᱷᱟᱱ ᱫᱚ ᱵᱟᱝᱟ᱾ ᱢᱩᱞᱩᱜ 5 ᱢᱟᱦᱟ ᱦᱩᱱᱟᱹᱝ ᱟᱵᱚᱣᱟᱜ ᱥᱟᱱᱛᱟᱲ ᱱᱟᱣᱟ ᱥᱮᱨᱢᱟ ᱫᱚ᱾ ᱢᱟᱜᱽ ᱫᱚ ᱵᱚᱸᱜᱟᱭ ᱜᱮᱭᱟ ᱤᱱᱟᱹ ᱦᱤᱞᱳᱜ ᱜᱮ᱾ ᱦᱳᱭ, ᱦᱳᱭ, ᱢᱟᱜᱽ ᱫᱚ ᱤᱱᱟᱹ ᱦᱤᱞᱳᱜ ᱜᱮᱵᱚᱱ ᱵᱚᱸᱜᱟᱭ ᱜᱮᱭᱟ ᱵᱚᱱ᱾ ᱢᱩᱞᱩᱜ 5 ᱢᱟᱦᱟ ᱨᱮᱜᱮ ᱦᱟᱸᱜ ᱢᱟᱜᱽ ᱵᱚᱱ ᱵᱚᱸᱜᱟᱭ ᱜᱮᱭᱟ᱾ ᱛᱚ ᱠᱚᱬᱣᱟ ᱦᱤᱥᱟᱹᱵ ᱛᱮᱜᱮ ᱱᱟᱦᱟᱜ ᱛᱮᱦᱮᱧᱟᱜ ᱯᱟᱨᱟᱵᱽ ᱫᱚ, ᱢᱟᱱᱮ ᱠᱚᱬᱣᱟ ᱩᱛᱟᱹᱨ ᱢᱟᱛᱚ ᱵᱟᱝᱟ, ᱤᱝᱨᱮᱡᱽ ᱠᱚ ᱡᱟᱦᱟᱸ ᱠᱚ ᱥᱟᱥᱚᱱ ᱟᱹᱜᱩ ᱞᱮᱫ ᱵᱚᱱᱟ, ᱚᱱᱟ ᱤᱫᱤ ᱠᱟᱛᱮᱫ ᱜᱮ ᱱᱟᱦᱟᱜ ᱡᱚᱛᱚᱣᱟᱜ ᱛᱮᱦᱮᱧ ᱫᱚᱵᱚ ᱵᱟᱫᱽᱫᱷᱚ ᱟᱠᱟᱱᱟ᱾ ᱵᱟᱫᱽᱫᱷᱚ ᱟᱠᱟᱱᱟ ᱵᱚᱱ ᱡᱚᱛᱚ ᱦᱚᱲ ᱱᱟᱣᱟ ᱥᱮᱨᱢᱟ ᱵᱚᱱ ᱢᱟᱱᱟᱣᱮᱫᱼᱟ ᱵᱟᱫᱽᱫᱷᱚ ᱟᱠᱟᱱᱟ ᱵᱚᱱ, ᱵᱟᱵᱚ ᱠᱩᱥᱤᱜ ᱠᱟᱱ ᱨᱮᱦᱚᱸ ᱜᱮ ᱦᱟᱸᱜ ᱯᱟᱞᱚᱱ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ ᱵᱚᱱ ᱱᱚᱣᱟ ᱫᱚ᱾ ᱱᱚᱣᱟ ᱫᱚ ᱤᱝᱞᱤᱥ ᱯᱟᱨᱟᱵᱽ ᱠᱟᱱᱟ, ᱱᱤᱭᱩ ᱤᱭᱟᱨ ᱢᱮᱱᱛᱮ ᱤᱝᱞᱤᱥ ᱯᱟᱨᱟᱵᱽ ᱡᱚᱛᱚ ᱦᱚᱲᱟᱜ ᱜᱮ᱾ ᱟᱨ ᱛᱮᱦᱮᱧ ᱟᱞᱮᱭᱟᱜ ᱵᱤᱨ, ᱢᱟᱱᱮ ᱤᱝᱨᱟᱡᱽ ᱠᱚᱣᱟᱜ ᱵᱤᱨ ᱥᱳᱲᱮ ᱦᱤᱥᱟᱹᱵ ᱛᱮᱢᱟ ᱛᱮᱦᱮᱧ ᱢᱟ ᱧᱤᱫᱟᱹᱭᱮᱱᱟ, ᱥᱳᱲᱮ ᱠᱚᱢᱟ ᱵᱟᱯᱮ ᱧᱮᱞ ᱫᱟᱲᱮᱭᱟᱜ ᱠᱟᱱᱟ᱾ ᱤᱧ ᱯᱮ ᱴᱚᱲᱟ ᱯᱮ ᱴᱷᱤᱠᱟᱹ ᱟᱠᱟᱫ, ᱤᱧ ᱢᱟ ᱫᱟᱹᱲᱦᱤ ᱧᱚᱜ ᱠᱟᱹᱱᱟᱹᱧ ᱛᱟᱵᱚ᱾ ᱟᱨ ᱡᱟᱦᱟᱸ ᱛᱤᱱᱟᱹᱜ ᱵᱷᱤᱰᱤᱭᱳ ᱠᱚ ᱡᱩᱫᱤ ᱯᱮ ᱠᱩᱥᱤᱭᱟᱜᱼᱟ, ᱛᱚᱵᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ, ᱠᱚᱢᱮᱱᱴ ᱯᱮ᱾ ᱤᱱᱟᱹ ᱦᱩᱱᱟᱹᱝ ᱞᱟᱡᱟᱣ ᱯᱟᱲᱟ ᱞᱮ ᱵᱩᱡᱷᱟᱹᱣᱮᱫᱼᱟ ᱟᱞᱮ, ᱪᱮᱫ ᱞᱮᱠᱟ ᱟᱯᱮ ᱵᱞᱚᱜᱤᱝ ᱮᱫᱼᱟ ᱞᱮ, ᱵᱞᱚᱜᱤᱝ ᱮᱫᱼᱟ ᱞᱮ, ᱠᱮᱵᱚᱞ ᱱᱚᱣᱟ ᱫᱚ ᱟᱵᱚ ᱥᱟᱱᱛᱟᱲ ᱠᱚᱣᱟᱜ ᱫᱚ ᱵᱟᱝ ᱠᱟᱱᱟ, ᱤᱝᱨᱮᱡᱽ ᱦᱤᱥᱟᱹᱵ ᱛᱮᱞᱮ ᱵᱞᱚᱜᱤᱝ ᱮᱫᱼᱟ᱾ ᱤᱱᱟᱹᱜᱮ ᱟᱞᱮ ᱞᱟᱡᱟᱣ ᱯᱟᱲᱟ ᱞᱮ ᱵᱩᱡᱷᱟᱹᱣᱮᱫ ᱨᱮᱭᱟᱜ ᱠᱟᱛᱷᱟ ᱠᱟᱱᱟ᱾ ᱟᱫᱚ ᱡᱚᱛᱚ ᱦᱚᱲ ᱜᱮ ᱦᱟᱸᱜ ᱵᱚᱱ ᱵᱞᱚᱜᱚᱨ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱛᱚ ᱡᱚᱛᱚ ᱦᱚᱲ ᱜᱮ ᱦᱟᱸᱜ ᱛᱮᱦᱮᱧᱟᱜ ᱦᱚᱸᱠᱚ ᱵᱞᱚᱜᱮᱨ, ᱢᱟᱱᱮ ᱵᱞᱚᱜᱮᱨ ᱜᱮᱭᱟ ᱠᱚ᱾ ᱚᱠᱟ ᱨᱮᱫᱚ ᱛᱤᱱᱟᱹᱜ ᱦᱚᱲ ᱠᱚ ᱮᱱᱮᱡ ᱠᱟᱱᱟ ᱠᱚ, ᱚᱠᱟ ᱨᱮᱫᱚ ᱠᱚ ᱮᱠᱥᱤᱰᱮᱱᱴᱚᱜ ᱠᱟᱱᱟ, ᱚᱠᱟ ᱨᱮᱫᱚ ᱪᱮᱫ ᱪᱤᱠᱟᱹᱜ ᱠᱟᱱᱟ᱾ ᱮᱠᱪᱩᱭᱮᱞᱤ ᱱᱚᱣᱟ ᱱᱤᱭᱩ ᱤᱭᱟᱨ ᱢᱮᱱᱛᱮ ᱠᱚ ᱠᱩᱥᱤᱭᱟᱜ ᱠᱟᱱ ᱨᱮᱦᱚᱸ ᱵᱚ ᱵᱟᱵᱚ ᱠᱩᱥᱤᱭᱟᱜ ᱠᱟᱱ ᱨᱮᱦᱚᱸ ᱡᱚᱛᱚ ᱦᱚᱲ ᱜᱮᱵᱚᱱ ᱠᱚᱨᱟᱣᱮᱫ ᱜᱮᱭᱟ ᱵᱚᱱ᱾ ᱢᱟ ᱛᱮᱦᱮᱧ ᱫᱚ ᱱᱤᱭᱩ ᱤᱭᱟᱨ ᱠᱟᱱᱟ, ᱵᱟᱬᱚ ᱵᱚᱱ ᱯᱷᱩᱴᱟᱹᱣᱮᱫᱼᱟ, ᱚᱠᱟᱨᱮ ᱚᱠᱟᱨᱮ ᱪᱮᱫ ᱵᱚᱱ ᱪᱮᱠᱟᱭᱮᱫᱼᱟ, ᱚᱱᱠᱟᱛᱮ ᱦᱚᱲᱟᱜ ᱜᱚᱴᱟ ᱥᱮᱨᱮᱧ ᱦᱚᱸ ᱪᱟᱹᱞᱩᱜ ᱠᱟᱱ ᱜᱮᱭᱟ᱾ ᱛᱚ ᱚᱱᱟ ᱠᱷᱟᱹᱛᱤᱨ ᱜᱮ ᱛᱮᱦᱮᱧ ᱟᱞᱮ ᱫᱚ ᱵᱟᱬᱚ ᱦᱚᱸ ᱵᱟᱞᱮ ᱯᱷᱩᱴᱟᱹᱣ ᱟᱠᱟᱫᱼᱟ, ᱠᱤᱱᱛᱩ ᱩᱛᱩ ᱫᱟᱠᱟ ᱟᱠᱟᱫ ᱞᱮ ᱟᱹᱰᱤ ᱱᱟᱯᱟᱭ ᱛᱮᱞᱮ ᱡᱚᱢ ᱧᱩᱭᱟ᱾ ᱦᱟᱺᱰᱤ ᱯᱟᱹᱨᱣᱟᱹ ᱧᱩ ᱦᱚᱸ ᱚᱠᱚᱭ ᱜᱤᱫᱽᱨᱟᱹ ᱦᱚᱸ ᱵᱟᱹᱱᱩᱜ ᱠᱚᱣᱟ, ᱟᱞᱮ ᱦᱚᱸ ᱵᱟᱞᱮ ᱧᱩ ᱟᱠᱟᱫᱼᱟ᱾ ᱱᱟᱯᱟᱭ ᱥᱟᱱᱛᱤ ᱥᱨᱩᱝᱠᱷᱚᱞᱟ ᱨᱮ, ᱠᱤᱱᱛᱩ ᱠᱚᱨᱟᱣᱮᱫ ᱜᱮᱭᱟᱞᱮ, ᱵᱟᱝ ᱵᱟᱝ᱾ ᱟᱹᱞᱤᱧ ᱫᱚ ᱱᱚᱜᱼᱚᱭ ᱱᱟᱜ ᱠᱷᱚᱴᱟ ᱵᱟᱞᱟ ᱠᱟᱱᱟᱞᱤᱧ᱾ ᱟᱪᱪᱷᱟ, ᱟᱪᱪᱷᱟ, ᱴᱷᱤᱠ, ᱴᱷᱤᱠ, ᱠᱷᱚᱴᱟ ᱵᱟᱞᱟ ᱠᱟᱱᱟᱞᱤᱧ, ᱚᱱᱛᱮ ᱦᱟᱹᱴᱤᱧ ᱟᱠᱚ ᱵᱤᱱ᱾ ᱵᱟᱝ ᱵᱟᱝ ᱛᱮᱦᱚᱸ ᱞᱮ ᱠᱚᱨᱟᱣ ᱟᱠᱟᱫ ᱜᱮᱭᱟ, ᱠᱤᱱᱛᱩ ᱥᱟᱱᱛᱤ ᱥᱨᱩᱝᱠᱷᱚᱞᱟ ᱞᱮ ᱡᱚᱢ ᱧᱩ᱾ ᱢᱟᱱᱮ ᱡᱚᱛᱚ ᱦᱚᱲ ᱠᱚ ᱠᱚᱨᱟᱣᱮᱫ ᱠᱷᱟᱱ ᱫᱚ ᱟᱞᱮ ᱪᱮᱫ ᱪᱤᱠᱟ ᱵᱟᱞᱮ ᱠᱚᱨᱟᱣᱟ? ᱵᱟᱫᱷᱭᱚᱜ ᱠᱟᱱᱟ᱾ ᱟᱞᱮ ᱦᱚᱸᱞᱮ ᱠᱚᱨᱟᱣᱟ᱾ ᱡᱩᱫᱤ ᱫᱤᱥᱚᱢ ᱨᱮ ᱦᱚᱲ ᱵᱟᱵᱚ ᱠᱚᱨᱟᱣᱟ ᱱᱤᱭᱩ ᱤᱭᱟᱨ ᱢᱮᱱᱛᱮ ᱡᱟᱱᱩᱣᱟᱨᱤ 1 ᱛᱟᱹᱨᱤᱠᱷ, ᱡᱚᱛᱚ ᱦᱚᱲ ᱵᱚᱱ ᱴᱷᱤᱠᱟᱹᱭᱮᱫ ᱜᱮᱭᱟ ᱟᱵᱚᱣᱟᱜ ᱫᱚ ᱢᱟᱜᱽ ᱵᱚᱸᱜᱟ ᱢᱩᱞᱩᱜ 5 ᱢᱟᱦᱟ ᱢᱮᱱᱛᱮ ᱟᱵᱚ ᱱᱟᱣᱟ ᱥᱮᱨᱢᱟ ᱢᱮᱱᱛᱮ᱾ ᱴᱷᱤᱠᱟᱹ᱾ ᱮᱱ ᱨᱮᱦᱚᱸ ᱜᱮ ᱟᱵᱚ ᱴᱷᱤᱠᱟᱹ ᱠᱟᱛᱮ ᱨᱮᱦᱚᱸ ᱜᱮ ᱠᱟᱬᱟ ᱟᱠᱟᱱᱟ ᱵᱚᱱ᱾ ᱵᱟᱝᱟ, ᱴᱷᱤᱠᱟᱹ ᱠᱟᱛᱮ ᱜᱮ ᱵᱟᱞᱮ ᱴᱷᱤᱠᱟᱹᱭᱟ᱾ ᱛᱚ ᱴᱷᱤᱠᱟᱹᱭ ᱜᱮᱭᱟᱞᱮ ᱢᱟᱜᱽ ᱵᱚᱸᱜᱟ ᱢᱩᱞᱩᱜ 5 ᱢᱟᱦᱟ ᱨᱮ ᱥᱟᱱᱛᱟᱲ ᱯᱚᱨᱚᱵᱽ ᱠᱟᱱᱟ᱾ ᱢᱟᱱᱮ ᱱᱟᱣᱟ ᱥᱮᱨᱢᱟ ᱦᱤᱥᱟᱹᱵ ᱛᱮᱫᱚ ᱥᱟᱱᱛᱟᱲᱟᱜ ᱫᱚ ᱦᱩᱱᱟᱹᱝ ᱚᱱᱟ ᱜᱮ ᱨᱟᱭᱱᱤᱛᱤ ᱛᱟᱵᱚ᱾ ᱛᱚ ᱪᱮᱫᱟᱜ ᱥᱮ ᱟᱵᱚ ᱢᱟᱜᱽ ᱵᱚᱸᱜᱟ ᱢᱩᱞᱩᱜ 5 ᱢᱟᱦᱟ ᱨᱮᱫᱚ ᱢᱟᱜᱽ ᱵᱚ ᱵᱚᱸᱜᱟᱭᱟ᱾ ᱥᱟᱱᱛᱟᱲ ᱠᱚᱣᱟᱜ ᱟᱹᱨᱤᱪᱟᱹᱞᱤ ᱢᱟᱱᱮ ᱨᱟᱭᱱᱤᱛᱤ ᱦᱤᱥᱟᱹᱵ ᱛᱮᱫᱚ ᱦᱩᱱᱟᱹᱝ ᱚᱱᱟ ᱜᱮ ᱛᱟᱵᱚ ᱟᱵᱚᱣᱟᱜ ᱴᱷᱟᱹᱣᱠᱟᱹ ᱫᱤᱱ᱾ ᱪᱮᱫᱟᱜ ᱥᱮ ᱟᱵᱚᱣᱟᱜ ᱫᱚ ᱚᱱᱟ ᱫᱚ ᱢᱟᱜᱽ ᱵᱚᱸᱜᱟ, ᱠᱤᱱᱛᱩ ᱟᱵᱚ ᱥᱟᱱᱛᱟᱲᱟᱜ ᱵᱟᱯᱞᱟ ᱵᱤᱦᱟ ᱠᱤ ᱵᱷᱟᱸᱰᱟᱱ ᱛᱮᱞᱢᱟᱱ ᱜᱩᱡᱩᱜ ᱜᱩᱨᱩ ᱨᱮᱫᱚ ᱟᱵᱚ ᱫᱚ ᱮᱱᱮᱡ ᱥᱮᱨᱮᱧ ᱢᱮᱱᱟᱜᱼᱟ᱾ ᱵᱚᱸᱜᱟ ᱵᱩᱨᱩ ᱨᱮ ᱟᱵᱚᱣᱟᱜ ᱢᱩᱞᱩᱜ 5 ᱢᱟᱦᱟ ᱨᱮᱵᱚ ᱵᱚᱸᱜᱟᱭᱟ ᱢᱟᱜᱽ, ᱮᱱᱮᱡ ᱥᱮᱨᱮᱧ ᱢᱮᱱᱟᱜ ᱛᱟᱵᱚᱱᱟ᱾ ᱚᱱᱟ ᱦᱤᱥᱟᱹᱵ ᱛᱮ ᱢᱮᱱ ᱦᱚᱪᱚᱭᱮᱫ ᱜᱮᱭᱟᱞᱮ, ᱟᱵᱚᱣᱟᱜ ᱫᱚ ᱢᱩᱞᱩᱜ 5 ᱢᱟᱦᱟ ᱨᱮᱜᱮ ᱱᱟᱣᱟ ᱥᱮᱨᱢᱟ ᱫᱚ ᱦᱩᱱᱟᱹᱝ ᱢᱮᱱᱟᱜᱼᱟ᱾ ᱛᱚ ᱚᱱᱠᱟᱛᱮ ᱚᱱᱟ ᱠᱚᱫᱚ ᱵᱟᱹᱜᱤ ᱟᱠᱟᱫ ᱜᱮᱭᱟᱞᱮ, ᱟᱞᱮ ᱦᱚᱸᱞᱮ ᱵᱟᱹᱜᱤ ᱟᱠᱟᱫ ᱜᱮᱭᱟ᱾ ᱵᱟᱹᱜᱤ ᱟᱠᱟᱫ ᱦᱤᱥᱟᱹᱵ ᱛᱮ ᱤᱝᱨᱟᱡᱤ ᱠᱚᱣᱟᱜ ᱥᱟᱥᱚᱱ ᱤᱫᱤ ᱟᱪᱪᱷᱟ, ᱪᱮᱫ ᱞᱮᱠᱟ ᱛᱮᱯᱮ ᱵᱟᱹᱜᱤ ᱟᱠᱟᱫ ᱚᱱᱟ ᱞᱟᱹᱭ ᱢᱮᱥᱮ᱾ ᱚᱱᱟ ᱵᱟᱹᱜᱤ ᱟᱠᱟᱫ ᱟᱞᱮ ᱪᱮᱫ ᱞᱮᱠᱟ ᱛᱮᱞᱮ ᱵᱟᱹᱜᱤ ᱟᱠᱟᱫ, ᱚᱱᱟ ᱢᱟ ᱤᱧ ᱦᱚᱸ ᱵᱟᱹᱧ ᱧᱮᱞ ᱛᱤᱭᱳᱜ ᱟᱠᱟᱫᱼᱟ᱾ ᱛᱚ ᱵᱟᱵᱟ ᱛᱮᱠᱚ ᱠᱤ ᱜᱚᱲᱚᱢ ᱦᱟᱲᱟᱢ ᱛᱮᱠᱚ ᱚᱢᱚᱞ ᱠᱷᱚᱱ ᱜᱮ ᱱᱟᱦᱟᱜ ᱡᱟᱱᱩᱣᱟᱨᱤ 1 ᱠᱤ ᱢᱟᱱᱮ ᱟᱵᱚᱣᱟᱜ ᱱᱚᱜᱼᱚᱭ ᱯᱩᱥ ᱵᱚᱸᱜᱟ ᱢᱩᱞᱩᱜ, ᱛᱚ ᱯᱩᱥ ᱵᱚᱸᱜᱟ ᱢᱩᱞᱩᱜ ᱥᱟᱶ ᱛᱮᱫᱚ ᱛᱟᱹᱨᱤᱠᱷ ᱫᱚ ᱵᱟᱝ ᱯᱚᱴᱟᱜ ᱜᱮᱭᱟ᱾ ᱛᱚ ᱰᱤᱥᱮᱢᱵᱚᱨ ᱞᱟᱥᱴ ᱠᱷᱟᱱ ᱢᱟ ᱱᱟᱦᱟᱜ ᱡᱟᱱᱩᱣᱟᱨᱤ ᱢᱟᱥ 1 ᱛᱟᱹᱨᱤᱠᱷ ᱠᱷᱟᱱ ᱫᱚ ᱥᱟᱱᱟᱢ ᱦᱚᱲ ᱜᱮ ᱟᱵᱚ ᱪᱷᱟᱹᱛᱤᱠ, ᱢᱟᱱᱮ ᱩᱲᱤᱭᱟᱹ, ᱯᱮᱲᱮ, ᱵᱚᱸᱜᱟ, ᱪᱤᱞᱤ ᱡᱟᱦᱟᱸ ᱛᱤᱱᱟᱹᱜ ᱠᱮᱴᱟᱜᱚᱨᱤ ᱦᱟᱸᱜ ᱢᱮᱱᱟᱜ ᱠᱚᱣᱟ ᱟᱵᱚ ᱤᱱᱰᱤᱭᱟ ᱨᱮ ᱦᱟᱸᱜ᱾ ᱠᱤᱱᱛᱩ ᱩᱱᱠᱩ ᱥᱟᱱᱟᱢ ᱦᱚᱲ ᱜᱮᱠᱚ ᱵᱟᱛᱟᱣ ᱟᱹᱜᱩᱭᱮᱫ ᱠᱷᱟᱱ ᱫᱚ, ᱢᱟᱱᱮ ᱱᱚᱣᱟ ᱫᱚ ᱱᱟᱣᱟ ᱥᱮᱨᱢᱟ ᱠᱟᱱᱟ᱾ ᱢᱟᱱᱮ ᱡᱟᱱᱩᱣᱟᱨᱤ ᱢᱟᱥ ᱯᱷᱟᱥᱴ ᱫᱚ ᱱᱟᱦᱟᱜ ᱱᱟᱣᱟ ᱥᱮᱨᱢᱟ ᱠᱟᱱᱟ᱾ ᱪᱟᱸᱫᱚ ᱵᱚᱸᱜᱟ ᱫᱚ ᱛᱤᱥ ᱨᱮᱪᱚ ᱢᱩᱞᱩᱜ ᱠᱟᱱ, ᱚᱱᱟ ᱢᱟᱵᱚ ᱴᱷᱤᱠᱟᱹ ᱟᱠᱟᱫ ᱟᱵᱚ ᱦᱚᱸ᱾ ᱤᱧ ᱦᱚᱸ ᱵᱟᱹᱧ ᱴᱷᱤᱠᱟᱹ ᱟᱠᱟᱫ ᱪᱮ ᱩᱱᱠᱩ ᱡᱟᱦᱟᱸᱭᱮᱢ ᱠᱩᱞᱤᱭᱮ ᱠᱷᱟᱱ ᱫᱚ ᱱᱟᱦᱟᱜ ᱩᱱᱤ ᱦᱚᱸ ᱵᱟᱭ ᱴᱷᱤᱠᱟᱹᱭ ᱜᱮᱭᱟ᱾ ᱟᱪᱪᱷᱟ, ᱛᱚ ᱚᱱᱠᱟ ᱛᱮᱵᱚ ᱨᱚᱲ ᱟᱹᱜᱩ ᱟᱠᱟᱫ ᱠᱚ ᱥᱮᱫᱟᱭ ᱠᱷᱚᱱ ᱜᱮ, ᱟᱠᱚᱨᱮᱱ ᱠᱚ, ᱟᱵᱚᱨᱮᱱ ᱠᱚ ᱡᱟᱦᱟᱸ ᱠᱚ ᱠᱟᱞᱮᱱᱰᱟᱨ ᱨᱮᱠᱚ ᱵᱮᱱᱟᱣ ᱟᱹᱜᱩ ᱟᱠᱟᱫᱼᱟ, ᱚᱱᱠᱟᱛᱮ ᱱᱟᱦᱟᱜ ᱠᱚ ᱵᱮᱱᱟᱣ ᱟᱹᱜᱩ ᱟᱠᱟᱫ ᱠᱷᱟᱱ ᱫᱚ ᱱᱟᱦᱟᱜ ᱱᱟᱣᱟ ᱥᱮᱨᱢᱟ ᱢᱮᱱᱛᱮ ᱵᱚ ᱢᱟᱱᱟᱣ ᱟᱠᱟᱫ ᱜᱮᱭᱟ᱾ ᱛᱚ ᱟᱞᱮ ᱦᱚᱸᱞᱮ ᱢᱟᱱᱟᱣᱮᱫ ᱜᱮᱭᱟ᱾ ᱱᱚᱰᱮ ᱵᱚᱦᱮ ᱦᱚᱲ, ᱢᱟᱱᱮ ᱟᱞᱮ ᱵᱟᱨ ᱟᱹᱛᱩ ᱨᱮᱱ ᱦᱚᱲ ᱡᱚ ᱯᱷᱤᱥᱴᱤ ᱱᱟᱦᱟᱜ ᱞᱮ ᱵᱮᱱᱟᱣᱮᱫᱼᱟ᱾ ᱪᱮᱫ ᱵᱟᱵᱚᱫ ᱛᱮᱞᱮ ᱵᱮᱱᱟᱣ ᱮᱫᱟ? ᱱᱟᱣᱟ ᱥᱮᱨᱢᱟ ᱤᱫᱤ ᱠᱟᱛᱮ ᱱᱟᱦᱟᱜ, ᱦᱳᱭ, ᱢᱟᱱᱟᱣ ᱦᱤᱥᱟᱹᱵ ᱛᱮᱞᱮ ᱵᱮᱱᱟᱣ ᱟᱠᱟᱫ ᱜᱮᱭᱟ᱾ ᱟᱪᱪᱷᱟ, ᱟᱪᱪᱷᱟ᱾ ᱛᱚ ᱥᱚᱢᱟᱡᱽ ᱨᱮᱫᱚᱭ ᱞᱟᱹᱭᱮᱫ ᱜᱮᱭᱟ, ᱥᱟᱱᱛᱟᱲ, ᱞᱟᱲᱠᱟ, ᱢᱟᱦᱞᱮ, ᱢᱩᱰᱟᱹ, ᱵᱤᱨ ᱦᱚᱲ, ᱠᱷᱟᱲᱭᱟ ᱠᱚ ᱮᱢᱟᱱ ᱛᱮᱱᱟᱜ ᱱᱟᱦᱟᱜ ᱟᱵᱚ ST ᱨᱮ ᱢᱮᱱᱟᱜ ᱵᱚᱱᱟ, ᱩᱱᱠᱩᱣᱟᱜ ᱥᱚᱢᱟᱡᱽ ᱨᱮᱫᱚ ᱦᱩᱱᱟᱹᱝ ᱵᱟᱝ ᱠᱟᱱᱟ᱾ ᱛᱚ ᱮᱱ ᱨᱮᱦᱚᱸ ᱞᱮ ᱢᱟᱱᱟᱣᱮᱫ ᱜᱮᱭᱟ᱾ ᱠᱟᱹᱦᱤ ᱠᱟᱱᱟ ᱡᱚᱛᱚ ᱦᱚᱲ ᱠᱚ ᱢᱟᱱᱟᱣᱟ, ᱟᱢ ᱥᱩᱢᱩᱝ ᱵᱟᱢ ᱢᱟᱱᱟᱣ ᱫᱚ ᱚᱠᱚᱭ ᱠᱷᱟᱹᱛᱤᱨᱟᱢ ᱛᱮ? ᱟᱪᱪᱷᱟ, ᱟᱪᱪᱷᱟ, ᱴᱷᱤᱠ, ᱴᱷᱤᱠ᱾ ᱵᱟᱠᱚ ᱠᱷᱟᱹᱛᱤᱨᱟᱢᱟ᱾ ᱮᱱᱠᱷᱟᱱ ᱟᱯᱮ ᱫᱚ ᱵᱩᱡᱷᱟᱹᱣ ᱠᱟᱛᱮ ᱜᱮᱯᱮ ᱢᱟᱱᱟᱣᱟ? ᱵᱩᱡᱷᱟᱹᱣ ᱠᱟᱛᱮ ᱜᱮᱞᱮ ᱢᱟᱱᱟᱣᱟ᱾ ᱵᱩᱡᱷᱟᱹᱣ ᱠᱟᱛᱮ, ᱢᱟᱱᱮ ᱡᱚᱛᱚᱣᱟᱜ ᱵᱩᱡᱷᱟᱹᱣ ᱠᱟᱛᱮ᱾ ᱢᱟᱱᱮ ᱮᱦᱚᱵ ᱠᱷᱚᱱᱟᱜ ᱢᱩᱪᱟᱹᱫ ᱞᱮ ᱵᱩᱡᱷᱟᱹᱣ ᱫᱟᱲᱮᱭᱟᱜ ᱠᱟᱱ ᱜᱮᱭᱟ ᱥᱟᱱᱛᱟᱲ ᱥᱚᱢᱟᱡᱽ ᱚᱠᱟᱨᱮ ᱟᱨ ᱪᱷᱟᱹᱛᱤᱠᱟᱜ ᱚᱠᱟᱨᱮ᱾ ᱚᱠᱟᱨᱮ, ᱟᱪᱪᱷᱟ, ᱟᱪᱪᱷᱟ᱾ ᱮᱱᱛᱮ ᱨᱮᱦᱚᱸ ᱞᱮ ᱵᱩᱡᱷᱟᱹᱣᱮᱫ ᱜᱮᱭᱟ᱾ ᱛᱚ ᱮᱱ ᱨᱮᱦᱚᱸ ᱞᱮ ᱢᱟᱱᱟᱣ ᱟᱠᱟᱫ ᱜᱮᱭᱟ ᱪᱷᱟᱹᱛᱤᱠ ᱯᱟᱨᱟᱵᱽ᱾ ᱟᱪᱪᱷᱟ, ᱛᱟᱦᱮᱸ ᱠᱟᱱᱟ ᱛᱮᱦᱮᱧ ᱡᱟᱱᱩᱣᱟᱨᱤ 1 ᱞᱮ ᱢᱟᱱᱟᱣ ᱟᱠᱟᱫ ᱱᱟᱣᱟ ᱵᱚᱨᱥᱚ, ᱢᱮᱱᱠᱷᱟᱱ ᱪᱷᱟᱹᱛᱤᱠᱟᱜ ᱛᱮ ᱵᱟᱞᱮ ᱪᱟᱞᱟᱜ ᱠᱟᱱ ᱛᱟᱦᱮᱸᱫ᱾ ᱟᱪᱪᱷᱟ, ᱟᱪᱪᱷᱟ᱾ ᱱᱤᱥᱪᱤᱛ ᱞᱮ ᱪᱟᱞᱟᱜ ᱠᱟᱱᱟ᱾ ᱪᱷᱟᱹᱛᱤᱠᱟᱜ ᱫᱚ ᱵᱟᱝ ᱠᱟᱱᱟ, ᱚᱱᱟ ᱫᱚ ᱤᱝᱨᱮᱡᱽ᱾ ᱤᱝᱨᱮᱡᱽ ᱠᱚᱣᱟᱜ ᱠᱟᱱᱟ᱾ ᱪᱷᱟᱹᱛᱤᱠ, ᱤᱝᱨᱮᱡᱟᱜ ᱠᱟᱱᱟ᱾ ᱤᱧ ᱦᱮᱸ ᱢᱟᱱᱟ ᱠᱟᱹᱧ ᱤᱝᱨᱮᱡᱽ᱾ ᱟᱪᱪᱷᱟ, ᱟᱪᱪᱷᱟ᱾ ᱪᱷᱟᱹᱛᱤᱠ ᱵᱟᱠᱚ ᱵᱟᱛᱟᱣ ᱟᱠᱟᱫ? ᱦᱳᱭ, ᱪᱷᱟᱹᱛᱤᱠ ᱠᱚ ᱢᱟᱱᱟᱣ ᱟᱠᱟᱫ᱾ ᱦᱳᱭ, ᱢᱟᱱᱟᱣ ᱟᱠᱟᱫ᱾ ᱮᱱᱠᱷᱟᱱ ᱫᱚ ᱱᱟᱜ ᱠᱤᱱᱛᱩ ᱪᱷᱟᱹᱛᱤᱠᱟᱜ ᱫᱚ ᱮᱯᱨᱤᱞ 1st᱾ ᱟᱪᱪᱷᱟ᱾ ᱮᱯᱨᱤᱞ 1st ᱠᱟᱱᱟ ᱪᱷᱟᱹᱛᱤᱠᱟᱜ, ᱮᱱᱦᱚᱸ ᱮᱯᱨᱤᱞ 1st ᱫᱚ ᱪᱷᱟᱹᱛᱤᱠ ᱛᱤᱥ ᱠᱚ ᱢᱟᱱᱟᱣᱮᱫᱼᱟ ᱟᱢ ᱴᱷᱤᱠᱟᱹ ᱟᱠᱟᱫ ᱛᱮ? ᱩᱲᱤᱭᱟ ᱠᱚ ᱢᱟᱱᱟᱣ ᱟᱠᱟᱫ? ᱵᱟᱠᱚ ᱢᱟᱱᱟᱣᱟ᱾ ᱵᱟᱠᱚ ᱢᱟᱱᱟᱣᱟ᱾ ᱵᱟᱠᱚ ᱢᱟᱱᱟᱣᱟ᱾ ᱠᱤᱱᱛᱩ ᱱᱚᱣᱟ ᱫᱚ ᱡᱚᱛᱚ ᱦᱚᱲ ᱠᱚ ᱢᱟᱱᱟᱣᱟ᱾ ᱤᱝᱨᱮᱡᱤ ᱢᱮᱱ ᱠᱮᱫ ᱠᱷᱟᱱ ᱫᱚ, ᱤᱝᱨᱮᱡᱤ ᱢᱟᱥᱮ ᱡᱟᱱᱩᱣᱟᱨᱤ 1 ᱢᱮᱱ ᱠᱮᱫ ᱠᱷᱟᱱ ᱫᱚ ᱡᱚᱛᱚ ᱦᱚᱲ ᱡᱟᱦᱟᱸ ᱵᱚᱱ ᱢᱟᱱᱟᱣᱮᱫᱼᱟ, ᱵᱟᱪᱚ? ᱦᱳᱭ, ᱦᱳᱭ᱾ ᱡᱟᱦᱟᱸ ᱛᱤᱱᱟᱹᱜ ᱦᱚᱲ ᱢᱮᱱᱟᱜ ᱡᱚᱛᱚ ᱠᱚ ᱢᱟᱱᱟᱣ ᱛᱮ ᱵᱟᱫᱽᱫᱷᱚᱜ ᱠᱟᱱᱟ ᱵᱚ᱾ ᱟᱪᱪᱷᱟ, ᱟᱪᱪᱷᱟ᱾ ᱛᱚ ᱟᱵᱚ ᱫᱚ ᱵᱟᱵᱚ ᱵᱟᱫᱽᱫᱷᱚᱜ ᱠᱟᱱ ᱨᱮᱦᱚᱸ ᱮᱱᱦᱚᱸ ᱤᱧ ᱢᱮᱱᱮᱫ ᱜᱤᱧ ᱵᱟᱫᱽᱫᱷᱚ ᱠᱟᱱᱟ᱾ ᱪᱮᱫ ᱪᱤᱠᱟ ᱢᱟᱱᱟᱣ ᱟᱠᱟᱫ ᱫᱚᱵᱚ ᱵᱟᱫᱽᱫᱷᱚ ᱠᱟᱱᱟ ᱵᱚ᱾ ᱟᱪᱪᱷᱟ, ᱟᱪᱪᱷᱟ᱾ ᱵᱟᱠᱷᱟᱱ ᱫᱚ ᱦᱩᱱᱟᱹᱝ ᱟᱵᱚᱣᱟᱜ ᱯᱟᱨᱟᱵᱽ ᱫᱚ ᱚᱱᱟ ᱠᱟᱱᱟ᱾ ᱟᱪᱪᱷᱟ, ᱟᱪᱪᱷᱟ, ᱴᱷᱤᱠ, ᱢᱟᱜᱽ ᱵᱚᱸᱜᱟ ᱢᱩᱞᱩᱜ ᱢᱚᱬᱮ ᱢᱟᱦᱟ ᱫᱚ ᱟᱵᱚ ᱫᱚ ᱵᱚᱸᱜᱟ ᱵᱩᱨᱩ, ᱟᱵᱚᱣᱟᱜ ᱢᱟᱱᱟᱣ ᱵᱟᱛᱟᱣ ᱫᱚ ᱦᱩᱭᱩᱜ ᱠᱟᱱᱟ ᱵᱚᱸᱜᱟ ᱵᱩᱨᱩ ᱪᱮᱛᱟᱱ ᱨᱮ᱾ ᱟᱪᱪᱷᱟ, ᱟᱪᱪᱷᱟ, ᱟᱪᱪᱷᱟ᱾ ᱫᱷᱚᱨᱚ ᱢᱟᱜᱽ ᱵᱚᱸᱜᱟ ᱢᱩᱞᱩᱜ ᱢᱚᱬᱮ ᱢᱟᱦᱟ ᱨᱮᱵᱚ ᱵᱚᱸᱜᱟ ᱢᱟᱱᱟᱣ ᱠᱮᱜᱼᱟ ᱱᱟᱣᱟ ᱥᱮᱨᱢᱟ᱾ ᱟᱪᱪᱷᱟ᱾ ᱯᱷᱟᱹᱜᱩᱱ ᱵᱚᱸᱜᱟ ᱢᱩᱞᱩᱜ ᱢᱚᱬᱮ ᱢᱟᱦᱟ ᱨᱮᱵᱚ ᱢᱟᱱᱟᱣ ᱠᱮᱜᱼᱟ ᱵᱟᱦᱟ ᱯᱚᱨᱚᱵᱽ᱾ ᱟᱵᱚ ᱥᱟᱱᱛᱟᱲ ᱫᱚᱠᱚ ᱢᱮᱱᱟ, ᱟᱪᱪᱷᱟ᱾ ᱱᱮᱣᱛᱟᱧ ᱢᱮ ᱫᱟᱫᱟ ᱵᱟᱦᱟ ᱥᱚᱦᱨᱟᱭ ᱨᱮ᱾ ᱠᱟᱹᱦᱤ ᱠᱟᱱᱟ ᱟᱵᱚᱣᱟᱜ ᱢᱟᱨᱟᱝ ᱯᱚᱨᱚᱵᱽ ᱫᱚ ᱟᱵᱚ ᱫᱚ ᱱᱮᱣᱛᱟ᱾ ᱵᱟᱦᱟ ᱥᱚᱦᱨᱟᱭ᱾ ᱵᱟᱦᱟ ᱨᱮ ᱢᱤᱫᱴᱤᱡ ᱢᱟᱨᱟᱝ ᱯᱚᱨᱚᱵᱽ, ᱟᱪᱪᱷᱟ᱾ ᱥᱚᱦᱨᱟᱭ ᱢᱤᱫᱴᱤᱡ᱾ ᱟᱪᱪᱷᱟ᱾ ᱥᱟᱠᱨᱟᱛ, ᱨᱚᱡᱚ, ᱜᱚᱢᱦᱟ, ᱩᱥᱴᱤᱢ ᱠᱚ ᱡᱟᱦᱟᱸ ᱛᱤᱱᱟᱹᱜ ᱢᱤᱫᱴᱟᱝ ᱠᱟᱞᱮᱱᱰᱟᱨ ᱨᱮ ᱢᱤᱫᱴᱟᱝ ᱯᱚᱨᱚᱵᱽ ᱢᱮᱱᱟᱜᱼᱟ, ᱟᱪᱪᱷᱟ᱾ ᱠᱚᱬᱚᱢᱟᱜ ᱥᱟᱞᱟᱜ ᱢᱮᱥᱟ ᱠᱟᱛᱮ᱾ ᱟᱪᱪᱷᱟ᱾ ᱠᱤᱱᱛᱩ ᱚᱱᱟ ᱫᱚ ᱵᱟᱝ ᱠᱟᱱᱟ ᱯᱚᱨᱚᱵᱽ ᱛᱟᱵᱚ ᱫᱚ᱾ ᱯᱚᱨᱚᱵᱽ ᱛᱟᱵᱚ ᱫᱚ ᱚᱱᱟ ᱵᱟᱦᱟ, ᱠᱤᱱᱛᱩ ᱥᱚᱦᱨᱟᱭ᱾ ᱱᱚᱜᱼᱚ ᱱᱚᱣᱟ ᱫᱚ ᱥᱟᱱᱛᱟᱲᱟᱜ ᱫᱚ ᱠᱷᱩᱵ ᱢᱟᱨᱟᱝ ᱯᱚᱨᱚᱵᱽ᱾ ᱟᱪᱪᱷᱟ, ᱟᱪᱪᱷᱟ, ᱴᱷᱤᱠ, ᱴᱷᱤᱠ᱾ ᱢᱟᱱᱮ ᱪᱷᱟᱹᱛᱤᱠᱟᱜ ᱡᱟᱦᱟᱸ ᱞᱮᱠᱟ ᱢᱤᱫᱴᱤᱡ ᱥᱟᱠᱨᱟᱛ ᱢᱤᱫᱴᱤᱡ ᱯᱚᱨᱚᱵᱽ, ᱟᱪᱪᱷᱟ, ᱟᱪᱪᱷᱟ᱾ ᱥᱟᱠᱨᱟᱛ ᱫᱚ ᱟᱠᱚ ᱫᱚ ᱯᱚᱨᱚᱵᱽ ᱫᱚ ᱵᱟᱝ ᱠᱟᱱᱟ᱾ ᱥᱟᱠᱨᱟᱛ ᱫᱚ ᱵᱟᱝ, ᱨᱚᱡᱚ᱾ ᱩᱥᱴᱤᱢ, ᱩᱥᱴᱤᱢ, ᱩᱥᱴᱤᱢ ᱢᱤᱫᱴᱤᱡ ᱯᱚᱨᱚᱵᱽ ᱟᱨ ᱢᱤᱫᱴᱤᱡ ᱦᱩᱭᱩᱜ ᱠᱟᱱᱟ ᱨᱚᱡᱚ᱾ ᱟᱪᱪᱷᱟ, ᱟᱪᱪᱷᱟ᱾ ᱚᱱᱟᱨᱮ ᱡᱟᱦᱟᱸ ᱛᱤᱱᱟᱹᱜ ᱟᱠᱚᱨᱮᱱ ᱦᱚᱯᱚᱱ ᱮᱨᱟ, ᱢᱤᱥᱨᱟ, ᱫᱮ ᱵᱷᱟᱹᱜᱤᱱ ᱡᱟᱦᱟᱸ ᱛᱤᱱᱟᱹᱜ ᱠᱟᱠᱟ ᱠᱩᱴᱟᱹᱢ ᱢᱮᱱᱟᱜ ᱠᱚᱣᱟ, ᱟᱪᱪᱷᱟ᱾ ᱞᱩᱜᱽᱲᱤ ᱞᱟᱯᱚ ᱥᱟᱶᱛᱮ ᱠᱟᱠᱟ ᱠᱩᱴᱟᱹᱢ ᱠᱚ ᱵᱮᱵᱚᱦᱟᱨ ᱠᱚᱣᱟ ᱠᱚ, ᱮᱢᱟᱱ ᱛᱮᱢᱟᱱ, ᱮᱢᱟᱱ ᱛᱮ᱾ ᱟᱪᱪᱷᱟ, ᱟᱪᱪᱷᱟ, ᱴᱷᱤᱠ, ᱡᱟᱦᱟᱱᱟᱜ ᱢᱮᱱᱟᱜᱼᱟ, ᱢᱮᱱᱟᱜ ᱯᱚᱨᱚᱢᱯᱚᱨᱟ ᱨᱮ ᱛᱟᱦᱮᱸ ᱠᱚᱜᱼᱟ᱾ ᱚᱱᱮ ᱚᱱᱠᱟ ᱜᱮ ᱟᱵᱚ ᱦᱚᱸ ᱵᱟᱦᱟ ᱟᱨ ᱥᱚᱨᱦᱟᱭ ᱫᱚ ᱟᱵᱚᱣᱟᱜ ᱦᱚᱸ ᱚᱱᱠᱟ ᱜᱮ ᱢᱮᱱᱟᱜᱼᱟ᱾ ᱚᱱᱮ ᱠᱚ ᱢᱮᱱ, ᱡᱟᱛᱨᱟ ᱠᱟᱛᱷᱟ ᱛᱤᱧ ᱢᱮᱱ, ᱱᱮᱣᱛᱟᱧ ᱢᱮ ᱫᱟᱫᱟ ᱵᱟᱦᱟ ᱥᱚᱨᱦᱟᱭ ᱨᱮ᱾ ᱟᱪᱪᱷᱟ, ᱟᱪᱪᱷᱟ, ᱴᱷᱤᱠ, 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 ᱴᱷᱤᱠ᱾ ᱯᱮᱲᱟ ᱨᱩᱯ ᱛᱮ ᱱᱟᱜ᱾ ᱟᱹᱰᱤ ᱥᱟᱨᱦᱟᱣ᱾ ᱚᱱᱟ ᱡᱟᱦᱟᱸ, ᱢᱟᱱᱮ, ᱚᱱᱟ ᱠᱚ ᱢᱮᱱ, ᱥᱟᱠᱨᱟᱛ ᱠᱤ ᱨᱚᱡᱚ ᱵᱟᱢ ᱱᱮᱣᱛᱟ ᱞᱤᱫᱤᱧᱟ, ᱚᱱᱟ ᱫᱚ ᱵᱟᱭ ᱢᱮᱱᱟ᱾ ᱟᱡ ᱫᱚ ᱱᱮᱣᱛᱟᱧ ᱢᱮ ᱫᱟᱫᱟ ᱵᱟᱦᱟ ᱥᱚᱨᱦᱟᱭ᱾ ᱪᱮᱫ ᱪᱮᱠᱟ? ᱥᱟᱱᱛᱟᱲ ᱥᱚᱢᱟᱡᱽ ᱨᱮᱱᱟᱝ ᱯᱟᱨᱟᱵᱽ ᱫᱚ ᱦᱩᱭᱩᱜ ᱠᱟᱱᱟ ᱵᱟᱦᱟ ᱟᱨ ᱥᱚᱨᱦᱟᱭ᱾ ᱫᱚ ᱱᱟᱣᱟ, ᱢᱟᱱᱮ, ᱠᱟᱹᱦᱤ ᱠᱤᱱᱟ ᱢᱟᱨᱟᱝ ᱯᱟᱨᱟᱵᱽ ᱠᱟᱱᱟ᱾ ᱥᱟᱱᱛᱟᱲᱟᱜ, ᱢᱟᱱᱮ, ᱥᱟᱱᱛᱟᱲᱟᱜ ᱞᱮᱠ ᱦᱤᱥᱟᱹᱵ ᱫᱚ, ᱢᱟᱱᱮ, ᱥᱚᱨᱦᱟᱭ ᱵᱚᱸᱜᱟ ᱨᱮᱫᱚ, ᱢᱟᱱᱮ, ᱡᱚᱛᱚ, ᱢᱟᱱᱮ, ᱥᱟᱱᱛᱟᱲ ᱠᱷᱮᱨᱣᱟᱲ ᱵᱷᱤᱛᱟᱹᱨ ᱨᱮᱫᱚ ᱥᱟᱱᱛᱟᱲᱟᱜ ᱫᱚ ᱢᱤᱫᱴᱤᱡ ᱜᱚᱲᱟ ᱵᱚᱸᱜᱟ᱾ ᱴᱷᱤᱠ, ᱴᱷᱤᱠ᱾ ᱴᱟᱺᱰᱤ ᱵᱚᱸᱜᱟ ᱫᱚ ᱵᱟᱝ ᱠᱟᱱᱟ, ᱜᱚᱲᱟ ᱵᱚᱸᱜᱟ ᱫᱚ ᱚᱱᱟ ᱥᱚᱨᱦᱟᱭ ᱛᱟᱦᱮᱸ ᱠᱟᱱᱟ᱾ ᱚᱱᱟ ᱠᱷᱟᱹᱛᱤᱨ ᱫᱚ ᱢᱤᱫᱴᱤᱡ ᱢᱟᱨᱟᱝ ᱯᱟᱨᱟᱵᱽ᱾ ᱟᱢᱨᱮᱱ ᱦᱚᱯᱚᱱ ᱮᱨᱟ, ᱵᱷᱟᱹᱜᱽᱱᱟᱹ, ᱢᱟᱱᱮ ᱫᱮ ᱵᱷᱟᱹᱜᱽᱱᱟᱹ ᱡᱟᱦᱟᱸ ᱛᱤᱱᱟᱹᱜ ᱟᱵᱚᱨᱮᱱ ᱢᱮᱱᱟᱜ ᱠᱚᱣᱟ, ᱢᱟᱱᱮ ᱯᱮᱲᱟ ᱯᱩᱨᱵᱷᱩ, ᱩᱱᱠᱩ ᱵᱚ ᱡᱟᱣᱨᱟ ᱠᱚᱣᱟ᱾ ᱚᱱᱟ ᱠᱷᱟᱹᱛᱤᱨ ᱫᱚᱠᱚ ᱢᱮᱱ ᱟᱠᱟᱫᱼᱟ, ᱱᱮᱣᱛᱟᱧ ᱫᱟᱫᱟ ᱵᱟᱦᱟ ᱥᱚᱨᱦᱟᱭ᱾ ᱠᱟᱹᱦᱤ ᱠᱟᱱᱟ ᱟᱵᱚ ᱫᱚ ᱢᱟᱨᱟᱝ ᱯᱟᱨᱟᱵᱽ ᱫᱚ ᱚᱱᱟ ᱠᱟᱱᱟ᱾ ᱟᱪᱪᱷᱟ, ᱱᱤᱛᱚᱝ ᱫᱚ ᱦᱩᱭᱩᱜ ᱠᱟᱱᱟ ᱪᱮᱫ? ᱠᱳᱱᱳ ᱛᱮᱵᱚ ᱢᱟᱱᱮ ᱪᱷᱟᱹᱛᱤᱠ ᱛᱮᱵᱚ ᱪᱟᱞᱟᱜ ᱠᱟᱱᱟ᱾ ᱦᱳᱭ, ᱵᱟᱦᱟ ᱨᱮᱦᱚᱸ ᱵᱚᱸᱜᱟ, ᱢᱟᱱᱮ ᱵᱟᱦᱟ ᱨᱮᱵᱚ ᱵᱚᱸᱜᱟᱜᱼᱟ, ᱠᱤᱱᱛᱩ ᱵᱟᱦᱟ ᱠᱷᱚᱱᱟᱝ ᱚᱫᱷᱤᱠᱟ ᱵᱚᱸᱜᱟ ᱵᱩᱨᱩ ᱫᱚ ᱢᱮᱱᱟᱜᱼᱟ ᱥᱚᱨᱦᱟᱭ ᱨᱮ᱾ ᱵᱟᱦᱟ ᱨᱮᱫᱚ ᱠᱚᱢ ᱥᱚᱢ ᱵᱚ ᱵᱚᱸᱜᱟᱜ ᱜᱮᱭᱟ᱾ ᱵᱟᱝᱟ, ᱤᱧ ᱦᱚᱸ ᱵᱟᱝᱟ ᱢᱮᱱᱛᱮ ᱫᱚ ᱵᱟᱹᱧ ᱢᱮᱱᱟ, ᱦᱮᱸ ᱜᱮ᱾ ᱛᱚ ᱵᱚᱸᱜᱟᱜ ᱜᱮᱭᱟ ᱵᱚ᱾ ᱛᱚ ᱵᱟᱦᱟ ᱨᱮᱫᱚ ᱠᱚᱢ ᱵᱚ ᱵᱚᱸᱜᱟᱜᱼᱟ, ᱠᱤᱱᱛᱩ ᱥᱚᱨᱦᱟᱭ ᱨᱮᱫᱚ ᱚᱫᱷᱤᱠ᱾ ᱟᱪᱪᱷᱟ, ᱴᱷᱤᱠ᱾ ᱡᱚᱛᱚ ᱠᱷᱮᱛᱨᱚ ᱨᱮ ᱧᱮᱞ᱾ ᱟᱹᱰᱤ ᱱᱟᱯᱟᱭ ᱠᱟᱛᱷᱟ᱾ ᱟᱹᱰᱤ ᱟᱹᱰᱤ ᱚᱱᱠᱟ ᱦᱤᱥᱟᱹᱵ ᱛᱮ ᱟᱹᱰᱤ ᱜᱟᱱ ᱠᱟᱛᱷᱟᱧ ᱢᱮᱱ ᱠᱮᱜᱼᱟ᱾ ᱛᱚ ᱵᱞᱚᱜ ᱵᱷᱤᱰᱤᱭᱳ ᱨᱤᱧ ᱡᱚᱦᱟᱨᱮᱜᱼᱟ᱾ ᱛᱚ ᱡᱟᱦᱟᱸᱭ ᱠᱚ ᱱᱚᱣᱟ ᱤᱧᱟᱹᱜ ᱠᱟᱛᱷᱟ ᱯᱮ ᱟᱸᱡᱚᱢᱟ, ᱡᱚ ᱠᱩᱥᱤᱭᱟᱜ ᱯᱮ ᱪᱮ ᱵᱟᱯᱮ ᱠᱩᱥᱤᱭᱟᱜᱼᱟ, ᱚᱱᱟ ᱢᱟ ᱵᱟᱹᱧ ᱢᱮᱱ ᱠᱮᱭᱟ᱾ ᱛᱚ ᱤᱧᱟᱹᱜ ᱠᱟᱛᱷᱟ, ᱢᱟᱱᱮ ᱤᱧᱟᱹᱜ ᱢᱚᱱᱮ ᱵᱷᱤᱛᱟᱹᱨ ᱨᱮᱱᱟᱜ ᱠᱟᱛᱷᱟᱧ ᱞᱟᱹᱭ ᱥᱚᱫᱚᱨ ᱟᱠᱟᱜᱼᱟ᱾ ᱛᱚ ᱠᱩᱥᱤᱭᱟᱜ ᱠᱷᱟᱱ ᱢᱟᱯᱮ ᱴᱷᱤᱠ ᱜᱮᱭᱟ, ᱟᱨ ᱵᱟᱯᱮ ᱠᱩᱥᱤᱭᱟᱜ ᱠᱷᱟᱱ ᱚᱱᱟ ᱦᱚᱸ ᱴᱷᱤᱠ ᱜᱮᱭᱟ᱾ ᱚᱱᱟ ᱫᱚ ᱟᱹᱯᱤᱱᱟᱜ ᱠᱩᱥᱤ ᱠᱟᱛᱷᱟ ᱠᱟᱱᱟ᱾ ᱛᱚ ᱟᱞᱮ ᱡᱟᱦᱟᱸ ᱛᱤᱱᱟᱹᱜ ᱵᱷᱤᱰᱤᱭᱳ ᱞᱮ ᱛᱮᱭᱟᱨᱮᱜᱼᱟ ᱱᱟᱦᱟᱜ, ᱟᱞᱮ ᱨᱮᱱ ᱜᱤᱫᱽᱨᱟᱹ ᱠᱚᱠᱚ ᱵᱮᱱᱟᱣ ᱦᱚᱪᱚᱭᱮᱫ ᱜᱮ᱾ ᱦᱳᱭ, ᱴᱷᱤᱠ᱾ ᱛᱚ ᱚᱱᱠᱟᱛᱮ ᱦᱟᱸᱜ ᱠᱩᱥᱤᱭᱟᱜ ᱠᱷᱟᱱ ᱯᱮ ᱞᱟᱭᱤᱠ, ᱥᱟᱵᱥᱠᱨᱟᱭᱤᱵ ᱢᱮᱱᱟᱜ ᱜᱮᱭᱟ᱾ ᱟᱨ ᱡᱩᱫᱤ ᱵᱟᱯᱮ ᱠᱩᱥᱤᱭᱟᱜ ᱠᱷᱟᱱ ᱢᱟ ᱚᱱᱟ ᱦᱚᱸ ᱵᱟᱝ ᱜᱮ, ᱟᱞᱮ ᱫᱚ ᱵᱮᱱᱟᱣ ᱜᱮᱞᱮ ᱵᱮᱱᱟᱣᱟ, ᱯᱩᱭᱥᱟᱹ ᱠᱚᱢᱟ ᱵᱟᱭ ᱠᱷᱚᱨᱪᱚᱜ ᱠᱟᱱᱟ ᱱᱚᱣᱟ ᱵᱮᱱᱟᱣ ᱨᱮᱢᱟ᱾ ᱵᱮᱞ ᱟᱭᱠᱚᱱ ᱠᱚᱫᱚ ᱫᱟᱵᱟᱣ ᱧᱚᱜ᱾ ᱫᱟᱵᱟᱣ ᱠᱷᱟᱱ ᱯᱮ ᱫᱟᱵᱟᱣ, ᱵᱟᱯᱮ ᱫᱟᱵᱟᱣ ᱠᱷᱟᱱ ᱚᱱᱟ ᱦᱚᱸ ᱱᱟᱯᱟᱭ ᱠᱟᱛᱷᱟ ᱠᱟᱱ ᱜᱮᱭᱟ᱾ ᱟᱹᱰᱤ ᱟᱹᱰᱤ ᱥᱟᱨᱦᱟᱣ ᱠᱚᱨᱳᱱᱟ ᱫᱟ, ᱟᱨ ᱤᱧ ᱯᱟᱦᱴᱟ ᱠᱷᱚᱱ ᱟᱨ ᱪᱮᱫ ᱤᱧ ᱢᱮᱱᱟ ᱦᱟᱸᱜ, ᱤᱱᱟᱹᱜ ᱜᱮ ᱦᱟᱸᱜ, ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱵᱷᱤᱰᱤᱭᱳ ᱠᱚ ᱦᱟᱸᱜ ᱯᱮ ᱠᱩᱥᱤᱭᱟᱜᱼᱟ, ᱡᱩᱫᱤ ᱞᱟᱭᱤᱠ ᱯᱮ, ᱥᱮᱭᱟᱨ ᱯᱮ, ᱟᱨ ᱫᱚᱥᱨᱟᱧ ᱢᱮᱱᱮᱜᱼᱟ ᱠᱚ ᱥᱟᱵᱥᱠᱨᱟᱭᱤᱵ ᱯᱮ᱾ ᱟᱨ ᱵᱟᱵᱚ ᱠᱩᱥᱤᱭᱟᱜ ᱠᱷᱟᱱ ᱢᱟ ᱚᱱᱟ ᱦᱚᱸ ᱵᱮᱥ ᱠᱟᱛᱷᱟ ᱜᱮ, ᱠᱩᱥᱤᱭᱟᱜᱼᱟ ᱵᱚᱱ ᱡᱟᱦᱟᱸ ᱛᱤᱱᱟᱹᱜ, ᱮᱱᱠᱷᱟᱱ ᱚᱱᱟ ᱦᱚᱸ ᱵᱮᱥ ᱠᱟᱛᱷᱟ ᱜᱮ᱾ ᱟᱨ ᱛᱮᱦᱮᱧᱟᱜ ᱫᱚ ᱦᱟᱸᱜ ᱥᱟᱱᱛᱟᱲᱟᱜ ᱱᱤᱭᱩ ᱤᱭᱟᱨ ᱫᱚ ᱦᱟᱸᱜ ᱵᱟᱝ ᱠᱟᱱᱟ ᱢᱮᱱᱛᱮ, ᱮᱱᱨᱮᱦᱚᱸ ᱡᱚᱛᱚ ᱦᱚᱲ ᱜᱮ ᱵᱚᱱ ᱢᱟᱱᱟᱣᱮᱫ ᱜᱮᱭᱟ, ᱤᱧ ᱦᱚᱸᱧ ᱢᱟᱱᱟᱣᱮᱫ ᱜᱮᱭᱟ᱾ ᱫᱤᱥᱚᱢ ᱦᱚᱲ ᱡᱟᱦᱟᱸ ᱛᱮᱠᱚ ᱢᱟᱱᱟᱣᱮᱫ ᱠᱷᱟᱱ, ᱮᱱᱠᱷᱟᱱ ᱤᱧ ᱦᱚᱸᱧ ᱢᱟᱱᱟᱣᱮᱫ ᱜᱮᱭᱟ, ᱡᱚᱛᱚ ᱦᱚᱲ ᱜᱮ᱾ ᱦᱮᱸ, ᱴᱷᱤᱠ ᱜᱮᱭᱟ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱤᱱᱟᱹᱜ ᱨᱮᱜᱮ ᱢᱩᱪᱟᱹᱫᱚᱜ ᱠᱟᱱᱟ᱾ ᱟᱨ ᱡᱟᱦᱟᱸ ᱛᱤᱱᱟᱹᱜ ᱯᱮ ᱠᱩᱥᱤᱭᱟᱜᱼᱟ ᱟᱨ ᱵᱟᱠᱷᱟᱱ ᱵᱟᱯᱮ ᱠᱩᱥᱤᱭᱟᱜᱼᱟ, ᱚᱱᱟ ᱦᱚᱸ ᱵᱮᱥ ᱠᱟᱛᱷᱟ ᱜᱮ, ᱵᱟᱯᱮ ᱠᱩᱥᱤᱭᱟᱜ ᱠᱷᱟᱱ᱾ ᱟᱨ ᱡᱟᱦᱟᱸ ᱛᱤᱱᱟᱹᱜ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱯᱮ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮ ᱢᱩᱪᱟᱹᱫᱚᱜ ᱠᱟᱱᱟ᱾ ᱢᱟ ᱛᱚᱵᱮ ᱤᱧ ᱯᱟᱦᱴᱟ ᱠᱷᱚᱱ ᱥᱟᱱᱟᱢ ᱠᱚ ᱜᱚᱰ ᱡᱚᱦᱟᱨ᱾